ᱴᱤᱪᱟᱨ ᱦᱚᱸ ᱴᱤᱪᱟᱨ ᱠᱟᱱᱟ, ᱜᱚᱵᱷᱚᱨᱱᱢᱮᱱᱴ ᱴᱤᱪᱟᱨ ᱠᱟᱱᱟᱭ, ᱟᱨ ᱢᱤᱭᱩᱡᱤᱠ ᱞᱟᱭᱤᱱ ᱨᱮᱦᱚᱸ ᱜᱤᱫᱽᱨᱟᱹ ᱠᱚ ᱪᱮᱫ ᱟᱠᱚ ᱠᱟᱱᱟ, ᱵᱷᱟᱜᱮ ᱢᱤᱫᱴᱮᱡ ᱠᱟᱹᱢ ᱣᱟᱨᱠ ᱮᱫᱟ, ᱯᱚᱭᱥᱟ ᱦᱚᱸ ᱤᱱᱠᱟᱢ ᱦᱩᱭᱩᱜ ᱠᱟᱱ ᱛᱟᱭᱟ, ᱴᱤᱪᱟᱨ ᱦᱚᱸ ᱠᱟᱱᱟ, ᱡᱚᱛᱚ ᱨᱚᱠᱚᱢ ᱦᱩᱭᱩᱜ ᱠᱟᱱᱟ᱾ ᱟᱫᱚ ᱟᱹᱞᱤᱧᱟᱜ ᱠᱟᱹᱢᱤ ᱠᱟᱱ ᱛᱟᱫᱚ ᱱᱤᱛᱚᱜ ᱜᱟᱯᱟ ᱫᱤᱱ ᱠᱚᱢᱯᱤᱴᱤᱥᱚᱱ ᱢᱟᱨᱠᱮᱴ ᱛᱤᱱᱟᱹᱜ ᱟᱞᱮ ᱞᱮ ᱪᱮᱠᱟ᱾ ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱠᱟᱹᱱᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱭᱟ ᱢᱟᱹᱱ ᱟᱡᱚᱥᱴᱟᱱ ᱦᱟᱸᱥᱫᱟ ᱜᱚᱢᱠᱮ ᱛᱟᱹᱠᱤᱱ, ᱡᱟᱦᱟᱸᱭ ᱫᱚ ᱟᱭᱢᱟ ᱦᱚᱲ ᱜᱮᱵᱚᱱ ᱴᱷᱤᱠᱟᱹ ᱠᱤᱱᱟ, ᱡᱟᱦᱟᱸᱭ ᱫᱚ ᱟᱭᱢᱟ ᱜᱟᱱ ᱮᱞᱵᱟᱢ ᱠᱚᱨᱮ ᱠᱤᱱ ᱰᱟᱭᱨᱮᱠᱴᱚᱨ ᱟᱠᱟᱫᱟ, ᱰᱟᱭᱨᱮᱠᱴᱚᱨ ᱦᱤᱥᱟᱹᱵ ᱛᱮᱵᱚᱱ ᱴᱷᱤᱠᱟᱹ ᱠᱤᱱᱟ᱾ ᱛᱚ ᱜᱚᱢᱠᱮ, ᱯᱩᱭᱞᱩ ᱨᱮ ᱟᱹᱵᱤᱱᱟᱜ ᱱᱚᱣᱟ ᱪᱮᱱᱮᱞ ᱨᱮ ᱥᱟᱹᱜᱩᱱ ᱫᱟᱨᱟᱢ, ᱟᱨ ᱦᱩᱰᱤᱧ ᱥᱟᱺᱦᱤᱡ ᱡᱩᱫᱤ ᱟᱹᱵᱤᱱᱟᱜ ᱩᱯᱨᱩᱢ ᱵᱤᱱ ᱢᱮᱱ ᱠᱮᱭᱟ, ᱟᱹᱰᱤ ᱱᱟᱯᱟᱭ ᱵᱩᱡᱷᱟᱹᱣ ᱠᱚᱜᱼᱟ᱾ ᱡᱚᱛᱚ ᱠᱷᱚᱱ ᱢᱟᱲᱟᱝ ᱨᱮ ᱟᱹᱞᱤᱧ ᱥᱮᱫ ᱠᱷᱚᱱ, ᱟᱹᱞᱤᱧ ᱟᱜᱚᱥᱴᱤᱱ ᱦᱟᱸᱥᱫᱟ, ᱥᱟᱱᱛᱟᱲ ᱯᱷᱤᱞᱢ ᱨᱮᱱ ᱢᱤᱫᱴᱮᱡ ᱮᱞᱵᱟᱢ ᱨᱮᱱ ᱰᱟᱭᱨᱮᱠᱴᱚᱨ, ᱟᱹᱞᱤᱧ ᱥᱮᱫ ᱠᱷᱚᱱ ᱡᱚᱛᱚ ᱠᱚ ᱟᱹᱰᱤ ᱜᱩᱱ ᱢᱟᱱᱟᱣ ᱡᱚᱦᱟᱨ᱾ ᱟᱨ ᱢᱟᱲᱟᱝ ᱨᱮ ᱡᱚᱛᱚ ᱠᱷᱚᱱ ᱞᱟᱦᱟᱨᱮ ᱤᱧ ᱥᱟᱨᱦᱟᱣ ᱫᱮ ᱠᱟᱱᱟ ᱡᱮ ᱱᱩᱭ ᱥᱟᱱᱛᱟᱞᱤ ᱱᱤᱭᱩᱡᱽ ᱵᱚᱭᱮᱥ, ᱚᱠᱚᱭ ᱟᱭᱢᱟ ᱫᱤᱱ ᱠᱷᱚᱱ ᱮ ᱠᱩᱨᱩᱢᱩᱴᱩᱭᱮᱫ ᱠᱟᱱ ᱛᱟᱦᱮᱱᱟ ᱟᱹᱞᱤᱧ ᱥᱟᱶᱛᱮ ᱤᱱᱴᱟᱨᱵᱷᱤᱭᱩ ᱫᱚᱦᱚᱭ ᱞᱟᱹᱜᱤᱫ ᱢᱮᱱᱛᱮ, ᱟᱨ ᱛᱮᱦᱮᱧ ᱟᱹᱰᱤ ᱢᱩᱥᱠᱤᱞ ᱛᱮ ᱱᱚᱣᱟ ᱚᱯᱥᱚᱨ ᱧᱟᱢ ᱟᱠᱟᱱᱟ᱾ ᱛᱮᱦᱮᱧ ᱟᱯᱮ ᱠᱚ ᱥᱟᱢᱟᱝ ᱨᱮ ᱱᱩᱭ ᱦᱚᱛᱮ ᱛᱮ ᱢᱤᱫ ᱵᱟᱨ ᱠᱟᱛᱷᱟ ᱞᱟᱹᱭ ᱨᱮᱱᱟᱜ, ᱡᱮ ᱱᱩᱭᱟᱜ ᱡᱟᱦᱟᱸ ᱠᱩᱠᱞᱤ ᱠᱟᱱᱟ, ᱚᱱᱟ ᱠᱚ ᱡᱚᱵᱟᱵ ᱮᱢ ᱨᱮᱱᱟᱜ᱾ ᱟᱫᱚ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱟᱜᱚᱥᱴᱤᱱ ᱦᱟᱸᱥᱫᱟ, ᱟᱨ ᱟᱹᱞᱤᱧ ᱫᱚ ᱡᱷᱟᱲᱠᱷᱚᱸᱰ ᱨᱮᱱ ᱠᱟᱱᱟᱞᱤᱧ᱾ ᱟᱨ ᱮᱠᱪᱩᱭᱮᱞᱤ ᱟᱹᱞᱤᱧᱟᱜ ᱚᱲᱟᱜ ᱫᱚ ᱯᱟᱹᱠᱩᱲ ᱡᱮᱞᱟ ᱯᱟᱲᱟᱜ ᱠᱟᱱᱟ, ᱢᱮᱱᱠᱷᱟᱱ ᱛᱚᱛᱠᱟᱞ ᱫᱚ ᱱᱤᱛᱚᱜ ᱫᱚ ᱫᱩᱢᱠᱟ ᱰᱤᱥᱴᱨᱤᱠᱴ ᱨᱮᱜᱮᱞᱤᱧ ᱛᱟᱦᱮᱱ ᱠᱟᱱᱟ, ᱟᱨ ᱱᱚᱰᱮ ᱟᱭᱢᱟ ᱞᱮᱠᱟᱱ ᱠᱟᱹᱢᱤ ᱠᱚ ᱦᱩᱭᱩᱜ ᱠᱟᱱᱟ᱾ ᱦᱮᱸ ᱜᱚᱢᱠᱮ, ᱮᱱᱠᱷᱟᱱ ᱱᱤᱛ ᱫᱷᱟᱹᱵᱤᱡ ᱛᱮ ᱛᱤᱱᱟᱹᱜ ᱜᱟᱱ ᱮᱞᱵᱟᱢ ᱠᱚᱨᱮ ᱵᱤᱱ ᱰᱟᱭᱨᱮᱠᱴᱚᱨ ᱟᱠᱟᱫᱟ? ᱱᱤᱛ ᱫᱷᱟᱹᱵᱤᱡ ᱛᱮ ᱟᱹᱞᱤᱧ ᱫᱚ ᱢᱚᱴᱟᱢᱩᱴᱤ ᱱᱚᱣᱟ ᱞᱟᱭᱤᱱ ᱨᱮ 16 ᱵᱚᱪᱷᱚᱨ ᱜᱟᱱ ᱞᱤᱧ ᱦᱩᱭᱱᱟ᱾ ᱟᱨ ᱱᱚᱣᱟ ᱨᱮ ᱱᱤᱛ ᱫᱷᱟᱹᱵᱤᱡ ᱛᱮ 172, ᱭᱟᱱᱤ ᱠᱤ 172ᱴᱤ ᱮᱞᱵᱟᱢ ᱱᱤᱛ ᱫᱷᱟᱹᱵᱤᱡ ᱛᱮᱞᱤᱧ ᱰᱟᱭᱨᱮᱠᱥᱚᱱ, ᱮᱡ ᱮ ᱰᱟᱭᱨᱮᱠᱴᱚᱨ ᱞᱤᱧ ᱠᱟᱹᱢᱤ ᱠᱟᱜᱼᱟ᱾ ᱟᱨ ᱚᱱᱟᱨᱮ ᱟᱭᱢᱟ ᱯᱷᱮᱢᱟᱥ ᱯᱷᱮᱢᱟᱥ ᱟᱹᱰᱤ ᱢᱚᱡᱽ ᱢᱚᱡᱽ ᱮᱞᱵᱟᱢ ᱠᱚᱦᱚᱸ ᱢᱮᱱᱟᱜᱼᱟ᱾ ᱟᱨ ᱥᱚᱸᱜᱮ ᱛᱮ ᱢᱤᱫ ᱵᱟᱨ ᱯᱷᱤᱞᱢ ᱦᱚᱸ, ᱪᱟᱨ ᱯᱟᱸᱪᱴᱤ ᱜᱟᱱ ᱯᱷᱤᱞᱢ ᱦᱚᱸᱞᱤᱧ ᱰᱟᱭᱨᱮᱠᱥᱚᱱ ᱠᱟᱫᱟ᱾ ᱟᱨ ᱠᱤᱪᱷᱩ ᱜᱟᱱ ᱫᱚ ᱨᱤᱞᱤᱡᱽ ᱪᱩᱠᱟᱹᱣ ᱠᱟᱱᱟ, ᱠᱤᱪᱷᱩ ᱜᱟᱱ ᱫᱚ ᱨᱤᱞᱤᱡᱚᱜ ᱨᱮ ᱢᱮᱱᱟᱜᱼᱟ, ᱟᱨ ᱠᱤᱪᱷᱩ ᱠᱟᱨᱚᱱ ᱵᱚᱥ ᱦᱚᱭᱛᱳ ᱵᱚᱱᱫᱚ, ᱵᱚᱞᱮ ᱱᱤᱛᱚᱜ ᱵᱟᱝ ᱨᱤᱞᱤᱡᱽ ᱟᱠᱟᱱᱟ᱾ ᱟᱨ ᱜᱚᱢᱠᱮ, ᱡᱟᱦᱟᱸ ᱯᱷᱤᱞᱢ ᱠᱚ ᱨᱤᱞᱤᱡᱽ ᱟᱠᱟᱱᱟ, ᱚᱱᱟ ᱯᱷᱤᱞᱢ ᱠᱚᱨᱮ ᱡᱩᱫᱤ ᱧᱩᱛᱩᱢ ᱵᱤᱱ ᱦᱟᱛᱟᱣ ᱠᱮᱭᱟ, ᱮᱱᱠᱷᱟᱱ ᱚᱰᱤᱭᱮᱱᱥ ᱠᱚ ᱟᱹᱰᱤ ᱱᱟᱯᱟᱭ ᱠᱚᱜᱼᱟ, ᱟᱹᱰᱤ ᱢᱚᱡᱽ ᱠᱚ ᱵᱩᱡᱷᱟᱹᱣ ᱠᱮᱭᱟ᱾ ᱦᱮᱸ, ᱚᱱᱟ ᱠᱚ ᱯᱷᱤᱞᱢ ᱫᱚ ᱠᱟᱱᱟ, ᱟᱹᱞᱤᱧᱟᱜ ᱰᱟᱭᱨᱮᱠᱥᱚᱱ ᱨᱮᱱᱟᱜ ᱫᱚ ᱢᱮᱱᱟᱜᱼᱟ ᱡᱩᱨᱤ, ᱢᱤᱫᱴᱮᱡ ᱫᱚ ᱡᱩᱨᱤ ᱯᱷᱤᱞᱢ ᱠᱟᱱᱟ, ᱚᱠᱟᱴᱟᱜ ᱱᱤᱛ ᱫᱷᱟᱹᱵᱤᱡ ᱟᱹᱣᱨᱤ ᱨᱤᱞᱤᱡᱚᱜᱼᱟ᱾ ᱟᱨ ᱛᱤᱱᱟᱹᱜ ᱵᱟᱫ ᱵᱟᱹᱠᱤ ᱯᱷᱤᱞᱢ ᱠᱚᱫᱚ ᱠᱟᱱᱟ, ᱡᱮᱭᱥᱮ ᱛᱮᱛᱟᱝ ᱡᱤᱣᱤ ᱟᱸᱥ ᱨᱮ, ᱚᱱᱟ ᱫᱚ ᱮᱡ ᱮ ᱮᱠᱴᱚᱨ ᱦᱚᱸ ᱢᱮᱱᱟᱜ ᱞᱤᱧᱟ ᱛᱮᱛᱟᱝ ᱡᱤᱣᱤ ᱟᱸᱥ ᱨᱮ᱾ ᱟᱨ ᱱᱤᱛᱚᱜ ᱢᱮᱱᱟᱜᱼᱟ ᱥᱮᱸᱫᱽᱨᱟ ᱯᱷᱤᱞᱢ ᱠᱟᱛᱮ ᱢᱮᱱᱟᱜᱼᱟ, ᱟᱨ ᱫᱚᱥᱟᱨᱟᱜ ᱢᱮᱱᱟᱜᱼᱟ ᱫᱩᱞᱟᱹᱲᱤᱭᱟᱹ ᱟᱭ ᱞᱟᱵᱷ ᱭᱩ, ᱟᱨ ᱤᱱᱟᱹ ᱛᱟᱭᱱᱚᱢ ᱢᱤᱫᱴᱮᱡ ᱯᱷᱤᱞᱢ ᱱᱟᱦᱟᱜ ᱦᱤᱡᱩᱜ ᱠᱟᱱᱟ, ᱚᱱᱟ ᱵᱤᱨ ᱵᱟᱹᱡᱟᱹᱞ, ᱦᱟᱞᱟᱝᱠᱤ ᱚᱱᱟ ᱫᱚ ᱱᱤᱛ ᱫᱷᱟᱹᱵᱤᱡ ᱵᱟᱝ ᱠᱚᱢᱯᱞᱤᱴ ᱟᱠᱟᱱᱟ᱾ ᱟᱨ ᱦᱤᱡᱩᱜᱼᱟ ᱱᱟᱦᱟᱜ ᱯᱟᱥᱮᱡ ᱟᱹᱰᱤ ᱩᱥᱟᱹᱨᱟ ᱜᱮ᱾ ᱱᱤᱭᱟᱹ ᱠᱚ ᱯᱷᱤᱞᱢ ᱜᱮ ᱢᱚᱴᱟᱢᱩᱴᱤ ᱱᱤᱭᱟᱹ ᱠᱚ ᱢᱮᱱᱟᱜᱼᱟ, ᱟᱨ ᱢᱤᱫ ᱵᱟᱨ ᱦᱚᱸ ᱢᱮᱱᱟᱜ ᱜᱮᱭᱟ ᱪᱷᱳᱴᱟ ᱢᱳᱴᱟ ᱯᱷᱤᱞᱢ, ᱚᱱᱟ ᱠᱚᱫᱚ ᱩᱱᱟᱹᱜ ᱢᱚᱡᱽ ᱥᱮ ᱵᱟᱝ ᱨᱤᱞᱤᱡᱽ ᱞᱮᱱᱟ, ᱢᱚᱡᱽ ᱛᱮ ᱵᱟᱝ ᱪᱟᱞᱟᱣ ᱞᱮᱱᱟ, ᱛᱚ ᱩᱱᱟᱹᱜ ᱫᱤᱥᱟᱹ ᱵᱟᱹᱱᱩᱜᱼᱟ᱾ ᱦᱮᱸ, ᱦᱮᱸ, ᱦᱮᱸ᱾ ᱜᱚᱝᱠᱮ, ᱮᱱᱠᱷᱟᱱ ᱩᱱᱟᱹᱜ ᱫᱤᱱ ᱠᱷᱚᱱᱟᱜ ᱵᱤᱱ ᱠᱟᱹᱢᱤ ᱠᱟᱱᱟ, ᱱᱚᱣᱟ ᱠᱟᱹᱢᱤ ᱨᱮ ᱟᱹᱵᱤᱱᱟᱜ ᱮᱠᱥᱯᱤᱨᱤᱭᱮᱱᱥ ᱢᱮᱱ ᱵᱤᱱ, ᱚᱱᱟ ᱥᱟᱶᱛᱮ ᱪᱮᱫ ᱪᱮᱫ ᱟᱱᱟᱴ ᱠᱚ ᱦᱤᱡᱩᱜ ᱜᱮᱭᱟ ᱰᱟᱭᱨᱮᱠᱴᱚᱨ ᱚᱠᱛᱚ ᱨᱮ? ᱱᱚᱣᱟ ᱨᱮ ᱱᱚᱝᱠᱟ ᱠᱟᱱᱟ, ᱠᱟᱹᱢᱤ ᱫᱚ ᱟᱭᱢᱟ ᱫᱤᱱ ᱠᱷᱚᱱ ᱠᱟᱹᱢᱤ ᱦᱩᱭᱩᱜ ᱠᱟᱱᱟ᱾ ᱯᱟᱹᱦᱤᱞ ᱫᱚ ᱟᱹᱰᱤ ᱟᱭᱢᱟ ᱫᱤᱠᱠᱟᱛ ᱛᱟᱦᱮᱸ ᱠᱟᱱᱟ, ᱟᱭᱢᱟ ᱥᱚᱢᱚᱥᱥᱟ ᱛᱟᱦᱮᱸ ᱠᱟᱱᱟ᱾ ᱡᱚᱛᱚ ᱠᱷᱚᱱ ᱢᱟᱨᱟᱝ ᱥᱚᱢᱚᱥᱥᱟ ᱫᱚ ᱩᱱ ᱡᱚᱠᱷᱚᱱ ᱫᱚ ᱮᱠᱴᱟᱨ ᱮᱠᱴᱨᱮᱥ ᱠᱚ ᱞᱟᱹᱜᱤᱫ ᱛᱟᱦᱮᱸ ᱠᱟᱱᱟ, ᱵᱤᱥᱮᱥ ᱠᱟᱭᱛᱮ ᱮᱠᱴᱨᱮᱥ ᱠᱚ ᱱᱤᱭᱮ ᱛᱮ ᱛᱟᱦᱮᱸ ᱠᱟᱱᱟ᱾ ᱛᱤᱨᱮ ᱯᱨᱚᱛᱷᱚᱢ ᱟᱹᱞᱤᱧ ᱞᱤᱧ ᱮᱦᱚᱵ ᱠᱮᱫᱟ ᱱᱚᱣᱟ ᱥᱟᱱᱛᱟᱲ ᱯᱷᱤᱞᱢ ᱤᱱᱰᱟᱥᱴᱨᱤ ᱫᱩᱢᱠᱟ ᱨᱮ, ᱥᱟᱱᱛᱟᱲ ᱯᱟᱨᱜᱟᱱᱟ ᱨᱮ, ᱛᱚ ᱩᱱ ᱡᱚᱠᱷᱚᱱ ᱫᱚ ᱟᱹᱰᱤ ᱯᱨᱚᱵᱞᱮᱢ ᱛᱟᱦᱮᱸ ᱠᱟᱱᱟ᱾ ᱟᱨ ᱟᱹᱰᱤ ᱢᱩᱥᱠᱤᱞ ᱛᱮᱜᱮ ᱩᱱ ᱡᱚᱠᱷᱚᱱ ᱞᱮ ᱠᱚᱨᱟᱣ ᱠᱟᱱ, ᱡᱚᱠᱷᱚᱱ ᱥᱤᱰᱤ ᱡᱩᱜᱽ ᱛᱟᱦᱮᱸ ᱠᱟᱱᱟ᱾ ᱟᱫᱚ ᱩᱱ ᱡᱚᱠᱷᱚᱱ ᱫᱚ ᱟᱹᱰᱤ ᱫᱤᱠᱠᱟᱛ ᱛᱟᱦᱮᱸ ᱠᱟᱱᱟ, ᱡᱚᱛᱚ ᱠᱷᱚᱱ ᱢᱮᱱ ᱫᱚ ᱯᱷᱤᱢᱮᱞ ᱟᱨᱴᱤᱥᱴ ᱠᱚ ᱞᱟᱹᱜᱤᱫ ᱛᱮ᱾ ᱢᱮᱱᱠᱷᱟᱱ ᱵᱟᱹᱭ ᱵᱟᱹᱭ ᱛᱮ ᱱᱤᱛᱚᱜ ᱱᱚᱝᱠᱟ ᱚᱵᱚᱥᱛᱷᱟ ᱦᱩᱭ ᱠᱟᱱᱟ, ᱱᱤᱛᱚᱜ ᱫᱚ ᱱᱚᱣᱟ ᱠᱚ ᱞᱟᱭᱤᱱ ᱨᱮᱠᱚ ᱦᱤᱡᱩᱜ ᱠᱟᱱᱟ, ᱟᱹᱰᱤ ᱵᱮᱥ ᱠᱚ ᱦᱤᱡᱩᱜ ᱠᱟᱱᱟ, ᱟᱨᱴᱤᱥᱴ ᱠᱚ, ᱦᱤᱨᱳᱭᱤᱱ ᱠᱚ ᱵᱟᱦᱨᱮ ᱠᱷᱚᱱ ᱠᱚ ᱦᱤᱡᱩᱜ ᱠᱟᱱᱟ, ᱱᱚᱜᱼᱚᱭ ᱠᱟᱹᱢᱤ ᱠᱚ ᱵᱟᱲᱦᱟᱣ ᱤᱫᱤᱜ ᱠᱟᱱᱟ᱾ ᱟᱫᱚ ᱯᱨᱚᱛᱷᱚᱢ ᱥᱚᱢᱚᱭ ᱫᱚ ᱟᱹᱰᱤ ᱯᱨᱚᱵᱞᱮᱢ ᱜᱮ ᱛᱟᱦᱮᱸ ᱠᱟᱱᱟ, ᱵᱤᱥᱮᱥ ᱠᱟᱭᱛᱮ ᱱᱚᱣᱟ ᱥᱟᱱᱛᱟᱞ ᱯᱟᱨᱜᱟᱱᱟ ᱨᱮ᱾ ᱪᱮᱫᱟᱜ ᱥᱮ ᱥᱟᱱᱛᱟᱞ ᱯᱟᱨᱜᱟᱱᱟ ᱫᱚ ᱱᱚᱣᱟ ᱠᱚ ᱪᱷᱮᱛᱨᱚ ᱫᱚ ᱟᱹᱰᱤ ᱵᱟᱝ ᱛᱟᱦᱮᱸ ᱠᱟᱱᱟ ᱪᱮᱫ ᱦᱚᱸ᱾ ᱞᱟᱹᱭ ᱜᱟᱱ ᱠᱚᱜᱼᱟ ᱵᱚᱞᱮ ᱠᱤᱪᱷᱩ ᱜᱮ ᱪᱮᱫ ᱜᱮ ᱵᱟᱝ ᱛᱟᱦᱮᱸ ᱠᱟᱱᱟ᱾ ᱦᱮᱸ, ᱱᱚᱣᱟ ᱫᱚ ᱱᱚᱛᱮ ᱫᱚ ᱩᱱᱟᱹᱜ ᱤᱱᱴᱟᱨᱮᱥᱴᱮᱰ ᱦᱚᱲ ᱦᱚᱸ ᱵᱟᱠᱚ ᱛᱟᱦᱮᱸ ᱠᱟᱱᱟ᱾ ᱟᱨ ᱩᱱ ᱡᱚᱠᱷᱚᱱ ᱫᱚ ᱩᱲᱤᱥᱥᱟ, ᱡᱟᱢᱥᱮᱫᱽᱯᱩᱨ, ᱵᱮᱝᱜᱚᱞ ᱠᱚᱨᱮᱱᱟᱜ ᱱᱚᱣᱟ ᱠᱚᱨᱮᱱᱟᱜ ᱠᱚ ᱧᱮᱞ ᱵᱟᱲᱟᱭᱮᱫ ᱛᱟᱦᱮᱱᱟ᱾ ᱦᱮᱸ, ᱟᱨ ᱱᱚᱰᱮ ᱫᱚ ᱮᱠᱫᱚᱢ ᱵᱚᱞᱮ ᱵᱩᱡᱽ ᱠᱮᱭᱟ ᱵᱮᱱ, ᱞᱟᱹᱭ ᱫᱟᱲᱮ ᱠᱮᱭᱟ ᱵᱮᱱ, ᱱᱚᱰᱮ ᱡᱤᱨᱳ ᱠᱷᱚᱱ ᱜᱮ ᱮᱦᱚᱵ ᱠᱟᱱᱟ᱾ ᱫᱩᱢᱠᱟ ᱨᱮᱫᱚ ᱟᱞᱮ ᱠᱚ ᱛᱟᱠ ᱨᱮ ᱱᱚᱣᱟ ᱠᱚ ᱡᱤᱱᱤᱥ ᱫᱚ ᱟᱹᱰᱤ ᱟᱭᱢᱟ ᱨᱚᱠᱚᱢ ᱫᱤᱠᱠᱟᱛ ᱫᱚ ᱛᱟᱦᱮᱸ ᱠᱟᱱ ᱜᱮᱭᱟ ᱩᱱ ᱡᱚᱠᱷᱚᱱ᱾ ᱦᱮᱸ, ᱦᱮᱸ᱾ ᱮᱱᱠᱷᱟᱱ ᱞᱟᱦᱟ ᱛᱮᱱᱟᱜ ᱟᱨ ᱱᱤᱛᱟᱜ ᱡᱟᱦᱟᱸ ᱟᱵᱚᱱᱟᱜ ᱥᱟᱱᱛᱟᱞ ᱤᱱᱰᱟᱥᱴᱨᱤ ᱨᱮ ᱪᱮᱫ ᱪᱮᱫ ᱵᱷᱮᱜᱟᱨ ᱵᱤᱱ ᱧᱮᱞ ᱮᱫᱟ? ᱪᱮᱫ ᱮᱰᱵᱷᱟᱱᱥᱚᱜ ᱠᱟᱱᱟ? ᱛᱤᱱᱟᱹᱜ ᱩᱰᱟᱹᱝ ᱠᱚ ᱮᱰᱵᱷᱟᱱᱥᱚᱜ ᱠᱟᱱᱟ? ᱵᱷᱮᱜᱟᱨ ᱫᱚ ᱠᱟᱯᱷᱤ ᱜᱮ ᱦᱩᱭ ᱠᱟᱱᱟ᱾ ᱟᱹᱞᱤᱧᱟᱜ ᱱᱚᱣᱟ ᱠᱮᱨᱤᱭᱟᱨ ᱨᱮ, 16 ᱵᱚᱪᱷᱚᱨ ᱨᱮᱱᱟᱜ ᱠᱮᱨᱤᱭᱟᱨ ᱨᱮ ᱡᱟᱞᱤᱧ ᱧᱮᱞ ᱠᱮᱫᱟ, ᱵᱷᱮᱜᱟᱨ ᱫᱚ ᱠᱟᱯᱷᱤ ᱜᱮ ᱦᱩᱭ ᱠᱟᱱᱟ᱾ ᱟᱨ ᱵᱷᱮᱜᱟᱨ ᱥᱟᱶ ᱥᱟᱶᱛᱮ ᱢᱤᱫᱴᱮᱱ ᱱᱚᱣᱟ ᱡᱤᱱᱤᱥ ᱦᱚᱸ ᱦᱩᱭ ᱠᱟᱱᱟ ᱡᱮ ᱰᱮᱵᱷᱞᱚᱯᱢᱮᱱᱴ ᱫᱚ ᱟᱹᱰᱤ ᱢᱟᱱᱮ ᱡᱟᱹᱥᱛᱤ ᱜᱮ ᱦᱩᱭ ᱠᱟᱱᱟ᱾ ᱦᱮᱸ, ᱵᱚᱞᱮ ᱟᱥ ᱠᱷᱚᱱ ᱦᱚᱸ ᱡᱟᱹᱥᱛᱤ ᱰᱮᱵᱷᱞᱚᱯᱢᱮᱱᱴ ᱟᱹᱰᱤ ᱩᱥᱟᱹᱨᱟ ᱦᱩᱭ ᱠᱟᱱᱟ᱾ ᱟᱨ ᱪᱮᱫ ᱮᱱᱛᱮ ᱯᱟᱹᱦᱤᱞ ᱫᱚ ᱱᱚᱣᱟ ᱠᱚ ᱞᱟᱭᱤᱱ ᱨᱮ ᱱᱚᱝᱠᱟ ᱛᱟᱦᱮᱸ ᱠᱟᱱᱟ, ᱨᱤᱴᱟᱨᱱᱤᱝ ᱦᱚᱸ ᱵᱟᱝ ᱦᱤᱡᱩᱜ ᱠᱟᱱ ᱛᱟᱦᱮᱸ ᱛᱮ ᱟᱹᱰᱤ ᱯᱨᱚᱵᱞᱮᱢ ᱦᱩᱭᱩᱜ ᱠᱟᱱ ᱛᱟᱦᱮᱸᱫ᱾ ᱩᱱ ᱡᱚᱠᱷᱚᱱ ᱯᱨᱚᱰᱭᱩᱥᱟᱨ ᱠᱚ ᱵᱟᱠᱚ ᱧᱟᱢᱚᱜ ᱠᱟᱱ ᱛᱟᱦᱮᱱᱟ᱾ ᱦᱮᱸ, ᱩᱱ ᱡᱚᱠᱷᱚᱱ ᱥᱤᱰᱤ ᱡᱩᱜᱽ ᱛᱟᱦᱮᱸ ᱠᱟᱱᱟ, ᱢᱤᱫᱴᱮᱡ ᱥᱤᱰᱤᱢ ᱵᱮᱱᱟᱣᱟ, ᱚᱱᱟᱨᱮ ᱟᱴᱴᱤ ᱜᱟᱱᱮᱢ ᱥᱩᱴᱟ, ᱛᱚᱵᱮ ᱠᱷᱟᱡ ᱜᱮ ᱠᱳᱢᱯᱟᱱᱤ ᱦᱟᱛᱟᱣ ᱛᱟᱢᱟ᱾ ᱚᱱᱟᱨᱮ ᱠᱳᱢᱯᱟᱱᱤ ᱦᱚᱸ ᱱᱚᱝᱠᱟ ᱚᱵᱚᱥᱛᱷᱟ ᱨᱮ ᱛᱟᱦᱮᱸ ᱠᱟᱱᱟ ᱡᱮ ᱠᱩᱞᱤ ᱢᱮᱭᱟᱭ ᱯᱟᱹᱦᱤᱞ ᱚᱠᱚᱭ ᱠᱟᱹᱢᱤ ᱟᱠᱟᱫ, ᱵᱟᱝ ᱠᱟᱹᱢᱤ ᱟᱠᱟᱫ, ᱪᱮᱫ ᱠᱟᱱᱟ, ᱚᱱᱟ ᱫᱚ ᱟᱭᱢᱟ ᱵᱤᱡᱽᱱᱮᱥ ᱯᱚᱞᱤᱴᱤᱠᱥ ᱠᱚ ᱞᱟᱜᱟᱣᱮᱫ ᱛᱟᱦᱮᱱᱟ ᱩᱱᱠᱩ᱾ ᱦᱮᱸ, ᱡᱟ ᱩᱰᱤᱡ ᱯᱚᱭᱥᱟᱭ ᱮᱢᱟᱜ ᱢᱮᱭᱟ, ᱫᱚ ᱨᱤᱴᱟᱨᱱᱤᱝ ᱵᱟᱝ ᱦᱤᱡᱩᱜ ᱠᱟᱱ ᱛᱟᱦᱮᱱᱟ᱾ ᱡᱮᱦᱮᱛᱩ ᱱᱚᱣᱟ ᱨᱮ ᱦᱚᱲ ᱠᱟᱹᱢᱤ ᱵᱟᱝ ᱥᱟᱱᱟᱭᱮᱫ ᱠᱚ ᱛᱟᱦᱮᱱᱟ ᱥᱮ ᱱᱚᱣᱟ ᱨᱮ ᱤᱱᱵᱷᱮᱥᱴ ᱵᱟᱝ ᱥᱟᱱᱟᱭᱮᱫ ᱠᱚ ᱛᱟᱦᱮᱱᱟ ᱯᱚᱭᱥᱟ ᱠᱚ᱾ ᱢᱮᱱᱠᱷᱟᱱ ᱡᱮᱭᱥᱮ ᱜᱮ ᱱᱚᱣᱟ ᱤᱭᱩᱴᱤᱭᱩᱵᱽ ᱠᱚ ᱦᱮᱡ ᱮᱱᱟ, ᱛᱚᱵᱮ ᱱᱚᱣᱟ ᱨᱮ ᱢᱤᱫᱴᱮᱡ ᱚᱱᱟ ᱵᱟᱠᱚ ᱢᱮᱱᱟ, ᱟᱸᱫᱷᱤ ᱞᱮᱠᱟ ᱦᱮᱡ ᱮᱱᱟ ᱱᱤᱛᱚᱜ ᱫᱚ᱾ ᱦᱚᱲ ᱠᱚ ᱧᱮᱞ ᱧᱟᱢ ᱠᱮᱜᱼᱟ ᱡᱮ ᱱᱚᱣᱟ ᱨᱮᱧ ᱞᱟᱜᱟᱣᱟ, ᱤᱱᱵᱷᱮᱥᱴᱟ, ᱛᱚᱵᱮ ᱱᱚᱣᱟ ᱨᱮ ᱨᱤᱴᱟᱨᱱᱤᱝ ᱦᱚᱸ ᱦᱤᱡᱩᱜ ᱠᱟᱱᱟ᱾ ᱛᱚᱵᱮ ᱩᱱ ᱡᱚᱠᱷᱚᱱ ᱫᱚ ᱱᱚᱣᱟ ᱫᱚ ᱠᱮᱨᱤᱭᱟᱨ ᱫᱚ ᱵᱟᱝ ᱛᱟᱦᱮᱸ ᱠᱟᱱᱟ, ᱠᱮᱨᱤᱭᱟᱨ ᱫᱚ ᱵᱟᱢ ᱢᱮᱱ ᱫᱟᱲᱮ ᱠᱮᱭᱟ ᱡᱮ ᱱᱚᱣᱟ ᱫᱚ ᱠᱮᱨᱤᱭᱟᱨ ᱵᱮᱱᱟᱜᱼᱟ ᱱᱚᱣᱟ ᱨᱮ ᱢᱮᱱᱛᱮ᱾ ᱟᱞᱮ ᱫᱚ ᱦᱚᱸ ᱥᱚᱠ ᱛᱮᱜᱮ ᱞᱮ ᱠᱟᱹᱢᱤᱭᱮᱫ ᱛᱟᱦᱮᱱᱟ ᱢᱤᱫᱴᱮᱡ, ᱵᱚᱞᱮ ᱱᱚᱣᱟ ᱞᱮ ᱠᱟᱹᱢᱤᱭᱮᱫ ᱛᱟᱦᱮᱱᱟ, ᱫᱮᱱ ᱵᱚᱱ ᱵᱮᱱᱟᱣ ᱞᱮᱜᱟᱭᱟ ᱢᱤᱫᱴᱮᱡ, ᱜᱟᱯᱟ ᱫᱤᱱ ᱦᱟᱸᱜ ᱟᱨᱦᱚᱸ ᱯᱟᱥᱮᱡ ᱰᱮᱵᱷᱞᱚᱯᱚᱜ ᱛᱟᱵᱚᱱ᱾ ᱦᱮᱸ, ᱛᱚ ᱱᱚᱝᱠᱟ ᱞᱮᱠᱟᱛᱮ ᱟᱞᱮ ᱦᱚᱸᱞᱮ ᱮᱦᱚᱵ ᱞᱮᱫᱟ ᱫᱩᱢᱠᱟ ᱨᱮ᱾ ᱛᱚᱵᱮ ᱩᱱ ᱡᱚᱠᱷᱚᱱ ᱫᱚ ᱨᱤᱴᱟᱨᱱ ᱵᱟᱝ ᱦᱩᱭᱩᱜ ᱠᱟᱱ ᱛᱟᱦᱮᱱᱟ, ᱢᱮᱱᱠᱷᱟᱱ ᱱᱤᱛᱚᱜ ᱫᱚ ᱤᱧ ᱡᱟᱧ ᱧᱮᱞ ᱮᱫᱟ, ᱩᱱ ᱡᱚᱠᱷᱚᱱ ᱫᱚ ᱡᱟᱦᱟᱸ ᱞᱮᱠᱟ ᱛᱮᱞᱮ ᱥᱩᱴᱤᱝ ᱮᱫ ᱛᱟᱦᱮᱱᱟ, ᱥᱟᱭᱠᱮᱞ ᱛᱮ, ᱢᱚᱴᱚᱨ ᱥᱟᱭᱠᱮᱞ ᱛᱮ ᱪᱟᱞᱟᱣ ᱠᱟᱛᱮ ᱵᱮᱴᱨᱤ ᱠᱚ ᱜᱚᱜ ᱜᱚᱜ ᱛᱮ, ᱦᱮᱸ, ᱟᱨ ᱡᱟᱦᱟᱸ ᱞᱮᱠᱟ ᱵᱚᱞᱮ ᱡᱚᱢ ᱧᱩ ᱠᱟᱛᱮ, ᱢᱟᱱᱮ ᱫᱟᱠᱟ ᱩᱛᱩ ᱥᱮ ᱡᱟᱦᱟᱸ ᱞᱮᱠᱟ ᱛᱮᱜᱮ ᱚᱱᱠᱟ ᱵᱮᱵᱚᱥᱛᱷᱟ ᱠᱟᱛᱮ᱾ ᱢᱮᱱᱠᱷᱟᱱ ᱱᱤᱛᱚᱜ ᱠᱟᱯᱷᱤ ᱰᱮᱵᱷᱞᱚᱯ ᱠᱟᱱᱟ, ᱱᱤᱛᱚᱜ ᱟᱨᱴᱤᱥᱴ ᱠᱚ ᱱᱚᱜᱼᱚᱭ ᱜᱟᱹᱰᱤ ᱠᱚᱛᱮ ᱪᱟᱞᱟᱣ ᱦᱩᱭᱩᱜ ᱠᱟᱱᱟ ᱥᱩᱴᱤᱝ ᱠᱚ, ᱞᱳᱠᱮᱥᱚᱱ ᱨᱮ, ᱟᱨ ᱩᱱᱟᱹᱜ ᱩᱱᱟᱹᱜ ᱥᱟᱢᱟᱱ ᱠᱚ ᱤᱭᱩᱡᱽ ᱦᱩᱭᱩᱜ ᱠᱟᱱᱟ ᱱᱤᱛᱚᱜ, ᱵᱚᱞᱮ ᱜᱮᱢᱵᱟᱞ ᱫᱚ, ᱰᱨᱳᱱ ᱫᱚ, ᱪᱮᱫ ᱫᱚ, ᱛᱚ ᱠᱟᱯᱷᱤ ᱜᱮ ᱰᱮᱵᱷᱞᱚᱯ ᱠᱟᱱᱟ ᱟᱨ ᱞᱟᱦᱟ ᱥᱮᱫ ᱪᱟᱞᱟᱜ ᱠᱟᱱᱟ᱾ ᱟᱨ ᱟᱥ ᱢᱮᱱᱟᱜᱼᱟ ᱟᱨᱦᱚᱸ ᱟᱵᱚ ᱦᱚᱸ ᱞᱟᱦᱟ ᱥᱮᱫ ᱵᱚᱱ, ᱱᱚᱣᱟ ᱵᱚᱱ ᱞᱟᱦᱟ ᱤᱫᱤᱭᱟ, ᱚᱱᱟ ᱠᱩᱨᱩᱢᱩᱴᱩ ᱢᱮᱱᱟᱜᱼᱟ᱾ ᱦᱮᱸ, ᱦᱮᱸ᱾ ᱱᱤᱛ ᱮᱱᱠᱷᱟᱱ ᱫᱚᱢᱮ ᱡᱟᱹᱥᱛᱤ ᱰᱮᱵᱷᱞᱚᱯ ᱟᱠᱟᱱᱟ᱾ ᱚᱱᱟ ᱥᱟᱶᱛᱮ ᱱᱤᱛ ᱱᱚᱣᱟ ᱥᱟᱱᱛᱟᱲᱤ ᱯᱷᱤᱞᱢ ᱤᱱᱰᱟᱥᱴᱨᱤ ᱨᱮ ᱟᱠᱚᱣᱟᱜ ᱞᱟᱭᱤᱯᱷ ᱦᱚᱸᱠᱚ ᱧᱮᱞ ᱮᱫᱟ ᱡᱮ ᱱᱚᱰᱮ ᱢᱤᱫᱴᱮᱱ ᱞᱟᱭᱤᱯᱷ ᱠᱚ ᱛᱮᱭᱟᱨ ᱫᱟᱲᱮᱭᱟᱜᱼᱟ ᱠᱚ᱾ ᱦᱮᱸ, ᱞᱟᱦᱟ ᱫᱚ ᱚᱱᱠᱟ ᱵᱟᱭ ᱛᱟᱦᱮᱸ ᱠᱟᱱᱟᱭ᱾ ᱵᱟᱝ, ᱵᱟᱝ, ᱵᱟᱝ᱾ ᱩᱱ ᱡᱚᱠᱷᱚᱱ ᱫᱚ ᱱᱚᱣᱟ ᱠᱚ ᱞᱟᱭᱤᱱ ᱫᱚ ᱮᱠᱪᱩᱭᱮᱞ ᱫᱚᱠᱚ ᱢᱮᱛᱟᱜ ᱠᱟᱱ ᱛᱟᱦᱮᱱᱟ ᱵᱮᱠᱟᱨ ᱞᱟᱭᱤᱱ ᱠᱟᱱᱟ, ᱱᱚᱣᱟ ᱫᱚ ᱜᱟᱨᱡᱮᱱ ᱠᱚᱦᱚᱸ ᱵᱟᱠᱚ ᱮᱜᱽᱨᱤᱜ ᱠᱟᱱ ᱛᱟᱦᱮᱱᱟ᱾ ᱟᱨ ᱱᱤᱛᱚᱜ ᱫᱚ ᱨᱤᱴᱟᱨᱱᱤᱝ ᱦᱤᱡᱩᱜ ᱠᱟᱱᱟ ᱵᱷᱟᱜᱮ᱾ ᱱᱚᱜᱼᱚᱭ ᱱᱤᱛᱚᱜ ᱛᱤᱱᱟᱹᱜ ᱛᱮ ᱟᱨᱴᱤᱥᱴ ᱠᱚ ᱱᱤᱛᱚᱜ ᱢᱮᱱᱟᱜ ᱠᱚᱣᱟ, ᱢᱮᱠᱥᱤᱢᱟᱢ ᱟᱨᱴᱤᱥᱴ ᱟᱞᱮ ᱫᱩᱢᱠᱟ ᱨᱮ ᱵᱟᱦᱨᱮ ᱠᱷᱚᱡ ᱜᱮ ᱢᱮᱱᱟᱜ ᱠᱚᱣᱟ᱾ ᱚᱠᱚᱭ ᱫᱚ ᱚᱱᱠᱟᱱ ᱚᱱᱠᱟᱱ ᱚᱲᱟᱜ ᱨᱮᱱ ᱢᱮᱱᱟᱜ ᱠᱚᱣᱟ, ᱚᱠᱚᱭ ᱫᱚ ᱚᱲᱟᱜ ᱨᱮᱱᱟᱜ ᱵᱮᱠᱜᱨᱟᱣᱩᱱᱰ ᱦᱚᱸ ᱢᱚᱡᱽ ᱵᱟᱝ ᱛᱟᱦᱮᱸ ᱠᱟᱱ ᱛᱟᱠᱚᱣᱟ, ᱚᱵᱚᱥᱛᱷᱟ ᱵᱟᱝ ᱛᱟᱦᱮᱸ ᱠᱟᱱ ᱛᱟᱠᱚᱣᱟ᱾ ᱦᱮᱸ, ᱢᱮᱱᱠᱷᱟᱱ ᱱᱚᱣᱟ ᱞᱟᱭᱤᱱ ᱨᱮ ᱦᱮᱡ ᱠᱟᱛᱮ ᱩᱱᱠᱩ ᱵᱷᱟᱜᱮ ᱱᱤᱛᱚᱜ ᱢᱤᱫᱴᱮᱡ ᱮᱥᱴᱮᱵᱞᱤᱥᱰ ᱞᱟᱭᱤᱯᱷ ᱠᱚ ᱵᱤᱛᱟᱹᱣ ᱮᱫᱟ᱾ ᱵᱷᱟᱜᱮ ᱤᱱᱠᱟᱢ ᱦᱩᱭᱩᱜ ᱠᱟᱱ ᱛᱟᱠᱚᱣᱟ, ᱦᱤᱨᱳ ᱦᱳ ᱪᱟᱦᱮ ᱦᱤᱨᱳᱭᱤᱱ ᱦᱳ, ᱡᱟ ᱴᱮᱠᱱᱤᱥᱤᱭᱟᱱ ᱦᱳ, ᱡᱚᱛᱚ ᱜᱮ᱾ ᱟᱨ ᱵᱷᱟᱜᱮ ᱧᱮᱞ ᱧᱟᱢᱚᱜ ᱦᱚᱲ ᱨᱮᱱ ᱠᱚ ᱦᱩᱭ ᱟᱠᱟᱱᱟ, ᱚᱲᱟᱜ ᱥᱮᱫ ᱨᱮᱱᱟᱜ ᱢᱮᱱᱴᱮᱱᱮᱱᱥ ᱦᱚᱸ ᱦᱩᱭᱩᱜ ᱠᱟᱱ ᱛᱟᱠᱚᱣᱟ᱾ ᱟᱨ ᱢᱚᱡᱽ ᱜᱮ ᱪᱟᱞᱟᱜ ᱠᱟᱱᱟ᱾ ᱟᱫᱚ ᱯᱟᱹᱦᱤᱞ ᱫᱚ ᱱᱚᱣᱟ ᱠᱮᱨᱤᱭᱟᱨ ᱫᱚ ᱵᱟᱠᱚ ᱢᱮᱛᱟᱣᱟᱜ ᱠᱟᱱ ᱛᱟᱦᱮᱸ, ᱢᱮᱱᱠᱷᱟᱱ ᱱᱤᱛᱚᱜ ᱫᱚ ᱱᱚᱣᱟ ᱠᱮᱨᱤᱭᱟᱨ ᱨᱩᱯ ᱨᱮᱠᱚ ᱦᱟᱛᱟᱣ ᱮᱫᱟ ᱠᱟᱱᱟ ᱦᱚᱲ᱾ ᱟᱨ ᱟᱭᱢᱟ ᱜᱤᱫᱽᱨᱟᱹ ᱠᱚᱫᱚ ᱤᱧᱟᱹᱜ ᱮᱰᱵᱷᱟᱭᱤᱥ ᱫᱚ ᱦᱟᱢᱮᱥᱟᱧ ᱮᱢ ᱵᱟᱲᱟ ᱟᱠᱚᱣᱟ ᱡᱮ ᱱᱚᱣᱟ ᱫᱚ ᱱᱤᱛᱚᱜ ᱫᱚ ᱴᱮᱠᱱᱤᱠᱮᱞ ᱦᱚᱸ ᱭᱟ ᱡᱟᱦᱟᱱᱟᱜ ᱜᱮ ᱵᱮᱥ ᱛᱷᱚᱲᱟ ᱴᱨᱮᱱᱤᱝ ᱦᱚᱸ ᱦᱟᱛᱟᱣ ᱛᱟᱵᱚᱱ ᱯᱮ, ᱱᱮᱠᱥᱴ ᱡᱮᱱᱟᱨᱮᱥᱚᱱ ᱠᱚ ᱛᱤᱱᱟᱹᱜ ᱠᱚ ᱦᱤᱡᱩᱜ ᱠᱟᱱᱟ᱾ ᱪᱮᱫᱟᱜ ᱮᱱᱛᱮ ᱜᱟᱯᱟ ᱫᱤᱱ ᱫᱚ ᱱᱟᱦᱟᱜ ᱱᱚᱣᱟ ᱫᱚ ᱵᱟᱹᱭ ᱵᱟᱹᱭ ᱛᱮ ᱠᱚᱢᱯᱤᱴᱤᱥᱚᱱ ᱟᱨᱦᱚᱸ ᱵᱟᱲᱦᱟᱣ ᱤᱫᱤᱜᱼᱟ᱾ ᱦᱮᱸ, ᱟᱨ ᱩᱱ ᱡᱚᱠᱷᱮᱡ ᱫᱚ ᱚᱱᱟ ᱟᱹᱰᱤ ᱫᱚᱨᱠᱟᱨᱟ, ᱩᱱ ᱡᱚᱠᱷᱮᱡ ᱵᱚᱞᱮ ᱵᱮᱥ ᱟᱢᱟᱜ ᱴᱨᱮᱱᱤᱝ, ᱵᱮᱥ ᱡᱟᱦᱟᱱᱟᱜ ᱵᱟᱰᱟᱭ, ᱵᱮᱥᱤᱠᱟᱞᱤ ᱟᱢᱟᱜ ᱱᱚᱞᱮᱡᱽ ᱦᱩᱭᱩᱜ ᱡᱟᱹᱨᱩᱲ᱾ ᱟᱫᱚ ᱚᱱᱟ ᱠᱷᱟᱹᱛᱤᱨ ᱛᱮ 1-2 ᱥᱟᱞ ᱨᱮᱱᱟᱜ ᱡᱚ ᱵᱤ ᱠᱳᱨᱥ ᱠᱟᱱᱟ, ᱚᱱᱟ ᱠᱚ ᱠᱚᱨᱟᱣ ᱞᱮᱠᱷᱟᱱ ᱫᱚ ᱟᱨᱦᱚᱸ ᱵᱮᱥ ᱦᱩᱭᱩᱜᱼᱟ, ᱱᱚᱣᱟ ᱟᱨᱦᱚᱸ ᱰᱮᱵᱷᱞᱚᱯ ᱪᱟᱞᱟᱜᱼᱟ᱾ ᱚᱱᱟ ᱥᱟᱶᱛᱮ ᱜᱚᱝᱠᱮ, ᱩᱱ ᱴᱟᱭᱤᱢ ᱢᱟ ᱫᱚᱢᱮ ᱛᱮᱫ ᱜᱮ ᱢᱚᱛᱞᱚᱵ ᱩᱱᱟᱹᱜ ᱴᱟ ᱰᱮᱵᱷᱞᱚᱯ ᱵᱟᱝ ᱛᱟᱦᱮᱸ ᱠᱟᱱᱟ, ᱮᱱᱠᱷᱟᱱ ᱚᱠᱚᱭ ᱧᱮᱞ ᱠᱟᱛᱮ ᱵᱤᱱ ᱩᱭᱦᱟᱹᱨ ᱠᱮᱫᱟ ᱡᱮ ᱟᱹᱞᱤᱧ ᱦᱚᱸ ᱱᱚᱣᱟ ᱯᱷᱤᱞᱢ ᱨᱮᱞᱤᱧ ᱦᱤᱡᱩᱜᱼᱟ ᱥᱮ ᱰᱟᱭᱨᱮᱠᱴᱚᱨ ᱞᱤᱧ ᱦᱤᱡᱩᱜᱼᱟ, ᱪᱤᱠᱟᱹ ᱛᱮᱵᱮᱱ ᱫᱤᱥᱟᱹ ᱠᱮᱫᱟ? ᱚᱱᱟ ᱫᱚ ᱮᱠᱪᱩᱭᱮᱞᱤ ᱫᱚ ᱱᱚᱝᱠᱟᱭᱮᱱᱟ, ᱠᱟᱹᱴᱤᱡ ᱠᱷᱚᱡ ᱜᱮ ᱱᱮ ᱦᱚᱲ ᱫᱚ ᱢᱤᱥᱚᱱ ᱠᱚᱨᱮ ᱦᱟᱨᱟ ᱦᱩᱭ ᱠᱟᱱ ᱛᱟᱦᱮᱱᱟ᱾ ᱟᱨ ᱢᱤᱥᱚᱱ ᱠᱚᱨᱮ ᱦᱟᱨᱟ ᱦᱩᱭ ᱠᱟᱱ ᱛᱟᱦᱮᱱᱟ, ᱟᱫᱚ ᱢᱚᱴᱟᱢᱩᱴᱤ ᱚᱱᱟ ᱠᱚᱫᱚ ᱠᱷᱩᱵ ᱮᱱᱮᱡ ᱥᱮᱨᱮᱧ ᱫᱩᱨᱟᱹᱝ ᱠᱚᱫᱚ ᱠᱷᱩᱵ ᱡᱟᱫᱟ ᱜᱮ ᱦᱩᱭᱩᱜᱼᱟ᱾ ᱦᱮᱸ᱾ ᱟᱫᱚ ᱚᱱᱠᱟᱛᱮ ᱠᱟᱹᱴᱤᱡ ᱠᱷᱚᱡ ᱜᱮ ᱮᱱᱮᱡ ᱥᱮᱨᱮᱧ ᱠᱚᱨᱮ ᱫᱚ ᱤᱱᱴᱟᱨᱮᱥᱴ ᱛᱟᱦᱮᱸ ᱠᱟᱱᱟ᱾ ᱟᱨ ᱛᱟᱭᱱᱚᱢ ᱛᱮ ᱱᱚᱝᱠᱟ ᱦᱩᱭᱱᱟ, ᱛᱤᱨᱮ ᱯᱷᱤᱞᱢ ᱠᱚᱨᱮ ᱦᱚᱸ ᱡᱩᱫᱤ ᱱᱮ ᱦᱚᱲ ᱠᱚ ᱰᱨᱟᱢᱟ ᱵᱟᱲᱟᱭᱮᱫ ᱛᱟᱦᱮᱱᱟ ᱠᱟᱹᱴᱤᱡ ᱜᱤᱫᱽᱨᱟᱹ ᱠᱷᱚᱡ ᱜᱮ, ᱜᱤᱫᱽᱨᱟᱹ ᱚᱠᱛᱮ ᱠᱷᱚᱡ ᱜᱮ᱾ ᱛᱚᱵᱮ ᱠᱷᱟᱡ ᱫᱚ ᱚᱱᱠᱟ ᱚᱱᱠᱟᱛᱮ ᱛᱤᱨᱮ ᱯᱷᱤᱞᱢ ᱞᱟᱭᱤᱱ ᱠᱚ ᱧᱮᱧᱮᱞ ᱮᱦᱚᱵ ᱮᱱᱟ, ᱦᱩᱭᱱᱟ, ᱛᱚ ᱥᱤᱱᱮᱢᱟ, ᱦᱤᱱᱫᱤ ᱥᱤᱱᱮᱢᱟ ᱠᱚ ᱧᱮᱞ ᱦᱩᱭᱱᱟ᱾ ᱵᱟᱹᱭ ᱵᱟᱹᱭᱛᱮ ᱛᱤᱨᱮ ᱥᱟᱱᱛᱟᱞᱤ ᱥᱤᱱᱮᱢᱟ ᱠᱚ ᱵᱮᱱᱟᱣ ᱮᱦᱚᱵ ᱮᱱᱟ, ᱵᱤᱥᱮᱥ ᱠᱟᱛᱮ ᱚᱱᱟ ᱡᱟᱢᱥᱮᱫᱽᱯᱩᱨ ᱱᱟᱠᱷᱟ ᱟᱨ ᱩᱲᱤᱥᱥᱟ ᱱᱟᱠᱷᱟ, ᱱᱚᱣᱟ ᱠᱚᱨᱮ ᱱᱩᱭ ᱫᱚᱥᱨᱚᱛᱷ ᱫᱟ ᱛᱟᱠᱚ, ᱯᱨᱮᱢ ᱫᱟ ᱛᱟᱠᱚ, ᱦᱮᱸ, ᱯᱨᱮᱢ ᱢᱟᱨᱰᱤ ᱛᱟᱠᱚ, ᱱᱩᱠᱩ ᱠᱚ ᱥᱤᱱᱮᱢᱟ ᱠᱚᱞᱤᱧ ᱧᱮᱞᱮᱫ ᱛᱟᱦᱮᱱᱟ᱾ ᱛᱚᱵᱮ ᱩᱱᱠᱩᱣᱟᱜ ᱧᱮᱞᱛᱮ, ᱪᱮᱫᱟᱜ ᱛᱮ ᱢᱚᱱᱮ ᱨᱮᱢᱟ ᱛᱟᱦᱮᱸ ᱠᱟᱱ ᱜᱮᱭᱟ᱾ ᱦᱮᱸ, ᱟᱫᱚ ᱩᱱᱠᱩ ᱠᱚ ᱧᱮᱞᱛᱮᱧ ᱢᱮᱱᱟ, ᱥᱟᱱᱛᱟᱞᱤ ᱦᱚᱸ ᱱᱚᱝᱠᱟ ᱦᱩᱭ ᱫᱚᱨᱠᱟᱨ, ᱱᱩᱱᱟᱹᱜ ᱟᱨᱴᱤᱥᱴ ᱢᱮᱱᱟᱜ ᱠᱚᱣᱟ᱾ ᱦᱮᱸ, ᱛᱚᱵᱮ ᱵᱤᱥᱮᱥ ᱠᱟᱛᱮ ᱩᱱᱠᱩ ᱠᱚ ᱧᱮᱞ ᱠᱟᱛᱮ ᱜᱮ ᱢᱤᱫᱴᱮᱱ ᱱᱚᱣᱟ ᱩᱭᱦᱟᱹᱨ ᱦᱩᱭᱱᱟ ᱡᱮ ᱵᱚᱞᱮ ᱟᱵᱚ ᱦᱚᱸᱵᱚᱱ ᱫᱟᱲᱮᱭᱟᱜ ᱜᱮᱭᱟ᱾ ᱟᱨ ᱡᱩᱫᱤ ᱚᱱᱛᱮᱱ ᱠᱚᱠᱚ ᱫᱟᱲᱮᱭᱟᱜ ᱠᱟᱱᱟ, ᱟᱵᱚ ᱪᱮᱫᱟᱜ ᱵᱟᱵᱚᱱ ᱫᱟᱲᱮᱭᱟᱜᱼᱟ? ᱛᱚ ᱟᱵᱚ ᱦᱚᱸᱵᱚᱱ ᱫᱟᱲᱮᱭᱟᱜ ᱠᱷᱟᱱ ᱫᱚ ᱟᱵᱚᱣᱟᱜ ᱢᱟᱨᱠᱮᱴ ᱦᱚᱸ ᱛᱷᱚᱲᱟ ᱵᱟᱲᱦᱟᱣ ᱧᱚᱜᱚᱜᱼᱟ, ᱦᱚᱲ ᱦᱚᱸ ᱡᱟᱹᱥᱛᱤ ᱠᱚ ᱵᱟᱰᱟᱭ ᱵᱚᱱᱟ᱾ ᱟᱫᱚ ᱚᱱᱠᱟ ᱞᱮᱠᱟᱛᱮ ᱱᱩᱠᱩ ᱠᱚ ᱧᱮᱞ ᱛᱮᱜᱮ ᱵᱤᱥᱮᱥ ᱠᱟᱛᱮ ᱫᱚᱥᱨᱚᱛᱷ ᱫᱟ ᱦᱩᱭᱱᱟ, ᱯᱨᱮᱢ ᱢᱟᱨᱰᱤ ᱦᱩᱭᱱᱟ, ᱱᱩᱠᱩ ᱪᱟᱸᱫᱳ ᱞᱤᱠᱷᱚᱱ ᱠᱚ, ᱱᱚᱣᱟ ᱠᱚ ᱩᱱ ᱡᱚᱠᱷᱚᱱ ᱧᱮᱞ ᱦᱩᱭᱱᱟ᱾ ᱦᱮᱸ, ᱛᱟᱭᱚᱢ ᱤᱱᱟᱹ ᱵᱤᱪ ᱨᱮᱜᱮ ᱦᱮᱡ ᱮᱱᱟ ᱵᱤᱨ ᱵᱟᱦᱟ ᱫᱤ ᱦᱮᱡ ᱮᱱᱟ, ᱦᱮᱸ, ᱵᱤᱨ ᱵᱟᱦᱟ ᱦᱮᱡ ᱮᱱᱟ, ᱱᱩᱠᱩ ᱠᱚ ᱢᱚᱡᱽ ᱢᱚᱡᱽ ᱟᱨᱴᱤᱥᱴ ᱠᱚ ᱦᱮᱡ ᱮᱱᱟ᱾ ᱟᱨ ᱧᱮᱞᱚᱜ ᱠᱟᱱ ᱛᱟᱦᱮᱱᱟ, ᱦᱮᱸ, ᱯᱨᱚᱵᱞᱮᱢ ᱫᱚ ᱛᱷᱚᱲᱟ ᱜᱟᱱ ᱱᱚᱣᱟ ᱟᱹᱭᱠᱟᱹᱜ ᱠᱟᱱ ᱛᱟᱦᱮᱱᱟ ᱠᱤ ᱚᱱᱛᱮᱱᱟᱜ ᱛᱷᱚᱲᱟ ᱞᱮᱝᱜᱩᱭᱮᱡᱽ ᱨᱮᱱᱟᱜ ᱛᱷᱚᱲᱟ ᱯᱨᱚᱵᱞᱮᱢ ᱛᱟᱦᱮᱸ ᱠᱟᱱᱟ᱾ ᱱᱚᱛᱮᱱᱟᱜ ᱞᱮᱝᱜᱩᱭᱮᱡᱽ ᱟᱨ ᱚᱱᱛᱮᱱᱟᱜ ᱞᱮᱝᱜᱩᱭᱮᱡᱽ ᱨᱮ ᱛᱷᱚᱲᱟ ᱜᱟᱱ ᱰᱤᱯᱷᱟᱨᱮᱱᱥ ᱢᱮᱱᱟᱜᱼᱟ᱾ ᱡᱮᱦᱮᱛᱩ ᱵᱚᱞᱮ ᱛᱷᱚᱲᱟ ᱜᱟᱱ ᱱᱚᱛᱮᱱ ᱠᱚ ᱟᱹᱰᱤ ᱫᱤᱱ ᱫᱚ ᱚᱱᱛᱮᱱᱟᱜ ᱩᱱᱟᱹᱜ ᱵᱟᱠᱚ ᱠᱩᱥᱤᱭᱟᱜ ᱠᱟᱱ ᱛᱟᱦᱮᱱᱟ᱾ ᱦᱮᱸ, ᱢᱮᱱᱠᱷᱟᱱ ᱱᱮ ᱦᱚᱲ ᱫᱚ ᱮᱡ ᱮ ᱮᱠᱴᱟᱨ ᱭᱟ ᱮᱡ ᱮ ᱰᱟᱭᱨᱮᱠᱴᱚᱨ ᱭᱟ ᱩᱱ ᱡᱚᱠᱷᱚᱱ ᱫᱚ ᱮᱠᱴᱟᱨ ᱨᱩᱯ ᱨᱮᱜᱮᱧ ᱦᱩᱫᱤᱥᱮᱫ ᱛᱟᱦᱮᱱᱟ᱾ ᱛᱚᱵᱮ ᱚᱱᱟ ᱦᱤᱥᱟᱹᱵ ᱛᱮ ᱤᱧ ᱫᱚ ᱩᱱᱠᱩᱣᱟᱜ ᱮᱠᱴᱤᱝ ᱠᱚ ᱭᱟ ᱩᱱᱠᱩᱣᱟᱜ ᱚᱠᱟ ᱢᱮᱱ ᱡᱚᱝ ᱠᱟᱱᱟ ᱭᱟ ᱚᱠᱟᱴᱟᱜ ᱮᱠᱥᱯᱨᱮᱥᱚᱱ ᱠᱚ ᱠᱟᱱᱟ, ᱚᱱᱟᱧ ᱠᱩᱥᱤᱭᱟᱜ ᱠᱟᱱ ᱛᱟᱦᱮᱱᱟ᱾ ᱦᱮᱸ, ᱪᱮᱫᱟᱜ ᱵᱷᱟᱥᱟ ᱢᱟᱧ ᱵᱩᱡᱷᱟᱹᱣᱮᱫ ᱠᱟᱱᱟ, ᱡᱮᱦᱮᱛᱩ ᱚᱱᱛᱮᱱᱟᱜ ᱵᱷᱟᱥᱟ ᱫᱚ ᱱᱚᱛᱮ ᱵᱟᱝ ᱠᱚ ᱨᱚᱲᱟ ᱚᱱᱠᱟ, ᱢᱮᱱᱠᱷᱟᱱ ᱞᱮᱝᱜᱩᱭᱮᱡᱽ ᱢᱟ ᱵᱩᱡᱷᱟᱹᱜ ᱠᱟᱱᱟ ᱡᱮ ᱪᱮᱫ ᱮ ᱢᱮᱱ ᱡᱚᱝᱟᱜ ᱠᱟᱱᱟ ᱢᱮᱱᱛᱮ᱾ ᱛᱚ ᱩᱱᱠᱩᱣᱟᱜ ᱮᱠᱴᱤᱝ ᱠᱚ, ᱮᱠᱥᱯᱨᱮᱥᱚᱱ ᱠᱚ ᱟᱹᱰᱤ ᱵᱮᱥ ᱛᱟᱦᱮᱸ ᱠᱟᱱᱟ᱾ ᱛᱚ ᱱᱚᱣᱟ ᱠᱚ ᱱᱮ ᱦᱚᱲ ᱦᱩᱫᱤᱥ ᱠᱮᱫᱟ ᱟᱵᱚ ᱦᱚᱸᱵᱚᱱ ᱠᱚᱨᱟᱣ ᱫᱟᱲᱮᱭᱟᱜᱼᱟ ᱥᱮᱵᱚᱱ ᱞᱮᱜᱟᱭᱟ᱾ ᱚᱱᱠᱟ ᱞᱮᱠᱟᱛᱮ ᱱᱚᱣᱟ ᱫᱚ ᱱᱮ ᱦᱚᱲᱟᱜ ᱢᱚᱱᱮ ᱨᱮ ᱦᱮᱡ ᱮᱱᱟ᱾ ᱟᱫᱚ ᱯᱟᱹᱦᱤᱞ ᱫᱚ ᱩᱢᱮᱨ ᱛᱟᱦᱮᱸ ᱠᱟᱱ ᱛᱮ ᱩᱱ ᱡᱚᱠᱷᱮᱡ ᱫᱚ ᱮᱡ ᱮ ᱮᱠᱴᱟᱨ ᱞᱮ ᱠᱟᱹᱢᱤ ᱵᱟᱲᱟᱭᱮᱫ ᱠᱟᱱ ᱛᱟᱦᱮᱱᱟ᱾ ᱮᱱᱛᱮ ᱚᱠᱚᱭᱮᱢ ᱧᱟᱢᱮᱭᱟ ᱩᱱᱤ ᱫᱚ? ᱟᱫᱚ ᱛᱟᱭᱚᱢ ᱛᱮᱫᱚ ᱱᱮ ᱦᱚᱲ ᱩᱢᱮᱨ ᱠᱚ ᱦᱩᱭᱮᱱ ᱠᱷᱟᱡ ᱫᱚ ᱱᱮ ᱦᱚᱲ ᱫᱚ ᱱᱤᱛᱚᱜ ᱫᱚ ᱟᱫᱚ ᱚᱱᱟ ᱚᱱᱟ ᱞᱟᱭᱤᱱ ᱨᱮᱫᱚ ᱢᱤᱱᱟᱹᱧ ᱜᱮᱭᱟ, ᱢᱮᱱᱠᱷᱟᱱ ᱮᱴᱟᱜ ᱨᱩᱯ ᱛᱤᱧ ᱥᱮᱵᱟᱭᱮᱫᱟ ᱚᱱᱟᱨᱮ, ᱮᱡ ᱮ ᱰᱟᱭᱨᱮᱠᱴᱚᱨ᱾ ᱦᱮᱸ, ᱦᱮᱸ, ᱦᱮᱸ᱾ ᱜᱚᱢᱠᱮ, ᱮᱱᱠᱷᱟᱱ ᱢᱟ ᱩᱱ ᱚᱠᱛᱚ ᱡᱟᱦᱟᱸ ᱞᱮᱠᱟ ᱧᱮᱞᱚᱜ ᱠᱟᱱ ᱛᱟᱦᱮᱸᱫ, ᱱᱚᱝᱠᱟ ᱤᱭᱩᱴᱤᱭᱩᱵᱽ ᱵᱟᱝ ᱛᱟᱦᱮᱸ ᱠᱟᱱᱟ, ᱚᱱᱟ ᱥᱟᱶᱛᱮ ᱟᱹᱰᱤ ᱠᱚᱢ ᱡᱟᱭᱜᱟ ᱜᱮ ᱚᱱᱠᱟ ᱛᱟᱦᱮᱸ ᱠᱟᱱᱟ ᱯᱟᱵᱽᱞᱤᱥᱤᱴᱤ ᱞᱟᱹᱜᱤᱫ᱾ ᱮᱱᱠᱷᱟᱱ ᱪᱮᱫ ᱞᱮᱠᱟ ᱛᱮᱯᱮ ᱯᱟᱵᱽᱞᱤᱥᱤᱴᱤ ᱛᱟᱦᱮᱸᱫ? ᱦᱚᱲ ᱴᱷᱮᱱ ᱪᱤᱠᱟᱹ ᱞᱮᱠᱟ ᱛᱮᱯᱮ ᱥᱮᱴᱮᱨ ᱦᱚᱪᱚᱭᱮᱫ ᱛᱟᱦᱮᱸᱱᱟ? ᱩᱱ ᱡᱚᱠᱷᱚᱱ ᱫᱚ ᱯᱟᱵᱽᱞᱤᱥᱤᱴᱤ ᱫᱚ ᱡᱚᱛᱚ ᱠᱷᱚᱱ ᱢᱮᱱ ᱯᱨᱚᱵᱞᱮᱢ ᱛᱟᱦᱮᱸ ᱠᱟᱱᱟ᱾ ᱟᱨ ᱥᱟᱹᱨᱤ ᱠᱟᱛᱷᱟ ᱠᱟᱱ ᱜᱮᱭᱟ, ᱯᱟᱵᱽᱞᱤᱥᱤᱴᱤ ᱫᱚ ᱩᱱ ᱡᱚᱠᱷᱚᱱ ᱫᱚ ᱵᱟᱝ ᱛᱟᱦᱮᱸ ᱠᱟᱱᱟ᱾ ᱱᱤᱛᱚᱜ ᱫᱚ ᱡᱮᱨᱚᱠᱚᱢ ᱡᱟᱦᱟᱱᱟᱜ ᱜᱮ ᱵᱮᱱᱟᱣ ᱠᱮᱫᱟ, ᱤᱭᱩᱴᱤᱭᱩᱵ ᱨᱮᱢ ᱰᱟᱞᱟᱣ ᱠᱮᱫᱟ, ᱛᱩᱨᱟᱹᱛ ᱢᱤᱰᱤᱭᱟ ᱨᱮ ᱦᱮᱡ ᱜᱚᱫ ᱮᱱᱟ, ᱦᱟᱭᱞᱟᱭᱤᱴ ᱚᱱᱟ ᱴᱟᱭᱤᱢ ᱵᱟᱝ ᱞᱟᱜᱟᱜ ᱠᱟᱱ ᱛᱟᱦᱮᱱᱟ᱾ ᱩᱱ ᱡᱚᱠᱷᱚᱱ ᱫᱚ ᱡᱮ ᱨᱚᱠᱚᱢ ᱵᱮᱱᱟᱣ ᱢᱟ ᱵᱮᱱᱟᱣ ᱠᱮᱫᱟᱢ, ᱟᱹᱠᱷᱨᱤᱧᱟᱢ ᱚᱠᱟᱨᱮᱢ, ᱩᱫᱩᱜᱟᱢ ᱚᱠᱟᱨᱮ, ᱚᱠᱚᱭᱮᱢ ᱮᱢᱟᱭᱟ, ᱟᱭᱢᱟ ᱨᱚᱠᱚᱢ ᱥᱚᱢᱚᱥᱥᱟ ᱛᱟᱦᱮᱸ ᱠᱟᱱᱟ᱾ ᱟᱫᱚ ᱩᱱ ᱡᱚᱠᱷᱚᱱ ᱫᱚ ᱠᱳᱢᱯᱟᱱᱤ ᱞᱮ ᱮᱢᱟ ᱠᱚ ᱠᱟᱱ ᱛᱟᱦᱮᱱᱟ᱾ ᱚᱱᱛᱮ ᱫᱚ ᱡᱚᱛᱚ ᱠᱷᱚᱱ ᱢᱚᱡᱽ ᱠᱳᱢᱯᱟᱱᱤ ᱫᱚ ᱪᱚᱭᱮᱥ ᱤᱱᱯᱷᱳᱴᱮᱠ ᱠᱳᱞᱠᱟᱛᱟᱭ ᱛᱟᱦᱮᱸ ᱠᱟᱱᱟ᱾ ᱦᱮᱸ, ᱯᱳᱭᱞᱳ ᱩᱱᱤ ᱪᱚᱭᱮᱥ ᱤᱱᱴᱟᱨᱱᱮᱥᱱᱟᱞ ᱠᱟᱛᱮ ᱦᱤᱡᱩᱜ ᱠᱟᱱ ᱛᱟᱦᱮᱸ, ᱚᱰᱤᱭᱳ ᱱᱤᱛᱚᱝ ᱪᱮᱧᱡᱽ ᱠᱮᱫᱟᱭ, ᱪᱚᱭᱮᱥ ᱤᱱᱯᱷᱳᱴᱮᱠ ᱧᱩᱛᱩᱢᱮ ᱫᱚᱦᱚ ᱠᱮᱫᱟ, ᱦᱮᱸ, ᱠᱳᱞᱠᱟᱛᱟ᱾ ᱟᱫᱚ ᱩᱱᱤ ᱞᱮ ᱮᱢᱟᱭ ᱠᱟᱱ ᱛᱟᱦᱮᱱᱟ᱾ ᱟᱨ ᱩᱱᱠᱩ ᱴᱷᱮᱱ ᱫᱚ ᱟᱨᱦᱚᱸ ᱢᱤᱫ ᱵᱟᱨ ᱠᱳᱢᱯᱟᱱᱤ ᱠᱚ ᱛᱟᱦᱮᱸ ᱠᱟᱱᱟ, ᱜᱳᱞᱰᱤᱥ ᱠᱚ ᱛᱟᱦᱮᱸ ᱠᱟᱱᱟ, ᱜᱟᱛᱷᱟᱱᱤ ᱛᱟᱦᱮᱸ ᱠᱟᱱᱟ, ᱟᱨ ᱟᱨ ᱠᱚᱠᱚ ᱛᱟᱦᱮᱸ ᱠᱟᱱᱟ, ᱚᱠᱚᱭ ᱫᱚ ᱥᱟᱱᱛᱷᱟᱞᱤ ᱠᱚ ᱩᱰᱩᱠᱮᱫ ᱛᱟᱦᱮᱱᱟ᱾ ᱟᱨ ᱦᱟᱱᱠᱩ ᱞᱚᱪᱷᱢᱚᱱ ᱢᱩᱨᱢᱩ ᱛᱟᱠᱚ ᱠᱚᱣᱟᱜ, ᱱᱩᱠᱩ ᱠᱚᱣᱟᱜ, ᱯᱨᱮᱢ ᱢᱟᱱᱰᱤ ᱛᱟᱠᱚ, ᱟᱨ ᱩᱱᱠᱩ ᱚᱠᱚᱭ ᱫᱚ ᱩᱱ ᱡᱚᱠᱷᱮᱡ ᱠᱚ ᱵᱮᱱᱟᱣᱮᱫ ᱛᱟᱦᱮᱱᱟ᱾ ᱛᱚᱵᱮ ᱩᱱᱠᱩ ᱴᱷᱮᱡ ᱜᱮᱞᱮ ᱤᱫᱤᱭᱮᱫ ᱛᱟᱦᱮᱱᱟ᱾ ᱛᱚᱵᱮ ᱯᱷᱟᱥᱴ ᱴᱟᱭᱤᱢ ᱛᱤᱨᱮᱞᱮ ᱤᱫᱤ ᱞᱮᱫᱟ ᱯᱟᱦᱞᱟ ᱮᱞᱵᱟᱢ ᱪᱟᱜ ᱪᱚ ᱠᱟᱛᱮ, ᱟᱫᱚ ᱩᱱ ᱡᱚᱠᱷᱮᱡ ᱫᱚ ᱛᱷᱚᱲᱟ ᱜᱟᱱ ᱥᱴᱮᱯᱷᱟᱱ ᱴᱩᱰᱩ ᱛᱟᱠᱚ, ᱫᱷᱟᱹᱱᱤ ᱢᱟᱨᱟᱱᱰᱤ ᱛᱟᱠᱚ ᱠᱤᱪᱷᱩ ᱞᱮ ᱥᱮᱨᱮᱧ ᱵᱟᱲᱟ ᱦᱚᱪᱚᱭᱮᱫ ᱠᱚ ᱛᱟᱦᱮᱱᱟ, ᱚᱰᱤᱭᱳ ᱩᱰᱩᱠ ᱵᱟᱲᱟ ᱟᱠᱟᱱ ᱛᱟᱦᱮᱱᱟ᱾ ᱛᱚᱵᱮ ᱠᱚ ᱵᱟᱲᱟᱭ ᱟᱠᱟᱫ ᱠᱚ ᱛᱟᱦᱮᱱᱟ, ᱱᱩᱠᱩ ᱥᱤᱝᱜᱟᱨ ᱢᱚᱡᱽ ᱠᱚ ᱥᱮᱨᱮᱧ ᱮᱫᱟ ᱢᱮᱱᱛᱮ᱾ ᱟᱫᱚ ᱩᱱᱠᱩ ᱠᱚᱣᱟᱜ ᱧᱩᱛᱩᱢ ᱛᱮ ᱟᱨ ᱟᱞᱮ ᱠᱚ ᱠᱩᱞᱤ ᱠᱮᱫ ᱞᱮᱭᱟ ᱚᱠᱚᱭ ᱠᱚ ᱮᱠᱴᱤᱝ ᱠᱟᱫᱟ ᱵᱟᱝ ᱠᱟᱫᱟ᱾ ᱛᱚᱵᱮ ᱩᱱᱠᱩ ᱠᱚ ᱨᱤᱠᱥ ᱟᱫᱷᱟᱨ ᱠᱟᱛᱮ ᱦᱟᱛᱟᱣ ᱠᱟᱛᱮ ᱠᱚ, ᱵᱚᱞᱮ ᱟᱠᱚᱣᱟᱜ ᱨᱤᱠᱥ ᱨᱮᱠᱚ ᱦᱟᱛᱟᱣ ᱠᱮᱫ ᱛᱟᱞᱮᱭᱟ, ᱵᱚᱞᱮ ᱪᱟᱞᱟᱣ ᱴᱷᱤᱠ ᱞᱮ ᱪᱟᱞᱟᱣ ᱞᱮᱠᱟ᱾ ᱚᱱᱟ ᱰᱟᱭᱨᱮᱠᱴ ᱫᱚ ᱠᱳᱢᱯᱟᱱᱤ ᱥᱟᱶ ᱫᱚ ᱩᱱ ᱡᱚᱠᱷᱚᱱ ᱠᱚᱱᱴᱟᱠᱴ ᱫᱚ ᱵᱟᱝ ᱦᱩᱭ ᱞᱮᱱᱟ᱾ ᱫᱩᱢᱠᱟ ᱨᱮ ᱢᱤᱫᱴᱮᱱ ᱱᱮᱦᱟ ᱤᱞᱮᱠᱴᱨᱚᱱᱤᱠᱥ ᱠᱟᱛᱮ ᱛᱟᱦᱮᱸ ᱠᱟᱱᱟ, ᱚᱠᱟ ᱫᱚ ᱦᱳᱞᱥᱮᱞ ᱮ ᱛᱟᱦᱮᱸ ᱠᱟᱱᱟ, ᱚᱰᱤᱭᱳ ᱠᱮᱥᱮᱴ ᱟᱨ ᱱᱚᱣᱟ ᱥᱤᱰᱤ ᱠᱮᱥᱮᱴ ᱨᱮᱱ ᱦᱳᱞᱥᱮᱞ ᱵᱟᱞᱟ ᱛᱟᱦᱮᱸ ᱠᱟᱱᱟ᱾ ᱦᱮᱸ, ᱨᱤᱴᱮᱞᱟᱨ ᱦᱚᱸ ᱦᱳᱞᱥᱮᱞᱟᱨ ᱦᱚᱸ ᱛᱟᱦᱮᱸ ᱠᱟᱱᱟ᱾ ᱡᱤᱞᱟᱱᱤ ᱠᱟᱛᱮ ᱠᱚ ᱢᱮᱛᱟᱭ ᱠᱟᱱ ᱛᱟᱦᱮᱱᱟ, ᱱᱮᱦᱟ ᱤᱞᱮᱠᱴᱨᱚᱱᱤᱠᱥ ᱱᱤᱪᱮ ᱵᱟᱡᱟᱨ ᱨᱮ ᱢᱮᱱᱟᱜᱼᱟ᱾ ᱛᱚᱵᱮ ᱱᱩᱭ ᱫᱚ ᱟᱥᱟᱱᱥᱳᱞ ᱠᱷᱚᱱ ᱟᱹᱜᱩᱭᱮᱫ ᱛᱟᱦᱮᱱᱟ ᱥᱟᱢᱟᱱ, ᱟᱨ ᱟᱥᱟᱱᱥᱳᱞ ᱠᱷᱚᱱ ᱫᱚ ᱟᱹᱜᱩ ᱦᱤᱡᱩᱜ ᱠᱟᱱ ᱛᱟᱦᱮᱱᱟ ᱠᱳᱞᱠᱟᱛᱟ ᱠᱷᱚᱱ᱾ ᱛᱚ ᱱᱚᱝᱠᱟ ᱪᱮᱱᱮᱞ ᱛᱷᱨᱩ ᱛᱮ ᱟᱞᱮ ᱫᱚ ᱱᱩᱭ ᱡᱤᱞᱟᱱᱤ ᱮᱢᱟᱣᱟᱫᱮᱭᱟ, कि ऐसे ऐसे हम लोग बनाए हैं कैसेट, तो आप इसको, बोले ऑडियो, तो इसको हम लोग ऐसा ऐसा कर दीजिए। ᱛᱚ ᱚᱱᱮ ᱩᱱᱤ ᱤᱫᱤᱭᱮᱫᱟ ᱟᱥᱟᱱᱥᱳᱞ, ᱟᱥᱟᱱᱥᱳᱞ ᱠᱷᱚᱱ ᱦᱟᱸᱰᱮ ᱠᱚ ᱤᱫᱤ ᱠᱮᱫᱟ ᱠᱳᱞᱠᱟᱛᱟ᱾ ᱛᱚ ᱛᱤᱨᱮ ᱚᱰᱤᱭᱳ ᱠᱮᱥᱮᱴ ᱩᱰᱩᱠ ᱮᱱᱟ ᱪᱟᱜ ᱪᱚ ᱨᱮᱱᱟᱜ, ᱛᱚ ᱜᱟᱱᱟ ᱟᱴᱴᱤ ᱜᱟᱱᱟ ᱠᱷᱩᱵ ᱢᱚᱡᱽ ᱦᱩᱭᱱᱟ, ᱠᱷᱩᱵ ᱠᱚ ᱠᱩᱥᱤᱭᱟᱫᱟ ᱦᱚᱲ, ᱚᱰᱤᱭᱳ ᱚᱱᱟ ᱴᱮᱯ ᱨᱮᱠᱚᱨᱰ ᱣᱟᱞᱟ ᱠᱮᱥᱮᱴ ᱛᱤᱨᱮ ᱦᱤᱡᱩᱜ ᱠᱟᱱ᱾ ᱦᱮᱸ, ᱦᱮᱸ, ᱛᱚᱵᱮ ᱚᱱᱟ ᱦᱩᱭᱮᱱ ᱠᱷᱟᱡ, ᱛᱚᱵᱮ ᱠᱷᱟᱡ ᱫᱚ ᱚᱱᱟ ᱨᱮᱜᱮ ᱟᱫᱚ ᱟᱞᱮᱭᱟᱜ ᱫᱤᱢᱟᱜᱽ ᱦᱮᱡ ᱮᱱ ᱛᱟᱢ ᱛᱮ, ᱵᱷᱤᱰᱤᱭᱳ ᱡᱩᱫᱤ ᱱᱚᱣᱟ ᱨᱮᱵᱚᱱ ᱵᱮᱱᱟᱣ ᱞᱮᱠᱷᱟᱡ ᱪᱮᱫ ᱞᱮᱠᱟ? ᱛᱚᱵᱮ ᱚᱱᱟ ᱫᱚ ᱵᱷᱤᱰᱤᱭᱳ ᱵᱮᱱᱟᱣ ᱨᱮᱱᱟᱜ ᱢᱚᱱᱮ ᱨᱮ ᱦᱮᱡ ᱮᱱᱟ, ᱟᱨ ᱵᱷᱤᱰᱤᱭᱳ ᱞᱮ ᱵᱮᱱᱟᱣ ᱠᱮᱫᱟ᱾ ᱟᱫᱚ ᱚᱱᱟ ᱦᱚᱸ ᱠᱳᱢᱯᱟᱱᱤ ᱜᱮ ᱢᱟᱨᱠᱮᱴ ᱨᱮ ᱩᱰᱩᱠ ᱠᱮᱫᱟ, ᱞᱚᱧᱪ ᱠᱮᱫᱟ᱾ ᱟᱫᱚ ᱩᱱ ᱡᱚᱠᱷᱚᱱ ᱫᱚ ᱯᱨᱚᱵᱞᱮᱢ ᱵᱟᱝ ᱛᱟᱦᱮᱸ ᱠᱟᱱᱟ, ᱚᱠᱚᱭ ᱠᱚᱣᱟᱜ ᱥᱤᱰᱤ ᱛᱟᱦᱮᱸ ᱠᱟᱱᱟ ᱩᱱᱠᱩ ᱠᱚ ᱧᱮᱞ ᱫᱟᱲᱮᱭᱟᱜ ᱠᱟᱱ ᱛᱟᱦᱮᱱᱟ, ᱭᱟ ᱟᱛᱳ ᱨᱮ ᱩᱱ ᱡᱚᱠᱷᱮᱡ ᱫᱚ 10-20 ᱴᱟᱠᱟ ᱩᱴᱷᱟᱹᱣ ᱠᱟᱛᱮ ᱡᱟᱦᱟᱱᱟᱜ ᱥᱤᱰᱤ ᱠᱚ ᱵᱷᱟᱲᱟᱭᱮᱫ ᱛᱟᱦᱮᱱᱟ, ᱠᱩᱞᱦᱤ ᱨᱮᱠᱚ ᱞᱟᱜᱟᱣᱮᱫ ᱛᱟᱦᱮᱱᱟ, ᱚᱱᱠᱟ ᱞᱮᱠᱟ ᱛᱮᱠᱚ ᱧᱮᱞᱮᱫ ᱛᱟᱦᱮᱱᱟ᱾ ᱟᱫᱚ ᱞᱤᱢᱤᱴ ᱜᱮ ᱛᱟᱦᱮᱸ ᱠᱟᱱᱟ ᱯᱨᱚᱪᱟᱨ ᱨᱮᱱᱟᱜ ᱢᱟᱫᱷᱭᱚᱢ ᱫᱚ ᱩᱱ ᱡᱚᱠᱷᱮᱡ ᱫᱚ᱾ ᱦᱮᱸ, ᱱᱤᱛᱚᱜ ᱞᱮᱠᱟ ᱦᱚᱲ ᱦᱚᱲ ᱛᱤᱨᱮ ᱡᱚᱛᱚ ᱦᱚᱲᱟᱜ ᱢᱳᱵᱟᱭᱤᱞ ᱢᱮᱱᱟᱜᱼᱟ, ᱚᱱᱠᱟ ᱫᱚ ᱩᱱ ᱡᱚᱠᱷᱮᱡ ᱫᱚ ᱵᱟᱝ ᱛᱟᱦᱮᱸ ᱠᱟᱱᱟ᱾ ᱟᱹᱰᱤ ᱯᱨᱚᱵᱞᱮᱢ ᱜᱮ ᱛᱟᱦᱮᱸ ᱠᱟᱱᱟ, ᱢᱮᱱᱠᱷᱟᱱ ᱩᱱ ᱡᱚᱠᱷᱮᱡ ᱚᱱᱟ ᱫᱚ ᱡᱚᱛᱚ ᱠᱷᱚᱱ ᱥᱩᱯᱟᱨ ᱰᱩᱯᱟᱨ ᱦᱤᱴ ᱛᱟᱦᱮᱸ ᱠᱟᱱᱟ, ᱪᱟᱜ ᱪᱚᱜ ᱠᱟᱱᱟ, ᱠᱤ ᱨᱮᱰᱤᱝ ᱠᱚᱭᱚᱜ ᱨᱮ ᱥᱮᱫᱟᱭ ᱠᱟᱛᱷᱟᱢ ᱫᱤᱥᱟᱹᱭᱟ, ᱱᱚᱣᱟ ᱠᱚ ᱜᱟᱱᱟ ᱛᱟᱦᱮᱸ ᱠᱟᱱᱟ᱾ ᱟᱫᱚ ᱩᱱ ᱡᱚᱠᱷᱮᱡ ᱫᱚ ᱯᱨᱚᱪᱟᱨ ᱨᱮᱱᱟᱜ ᱢᱟᱫᱷᱭᱚᱢ ᱫᱚ ᱛᱷᱚᱲᱟ ᱯᱨᱚᱵᱞᱮᱢ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱟᱹᱰᱤ ᱦᱟᱭᱴᱮᱠ ᱨᱮ ᱪᱟᱞᱟᱣ ᱠᱟᱱᱟ, ᱟᱹᱰᱤ ᱢᱚᱡᱽ ᱯᱨᱚᱪᱟᱨ ᱦᱩᱭᱩᱜ ᱠᱟᱱᱟ᱾ ᱟᱨ ᱡᱩᱫᱤ ᱢᱚᱡᱽ ᱮᱢ ᱠᱟᱹᱢᱤᱭᱟ, ᱵᱟᱹᱲᱤᱡ ᱮᱢ ᱠᱟᱹᱢᱤᱭᱟ, ᱡᱚᱛᱚ ᱜᱮ ᱟᱹᱰᱤ ᱩᱥᱟᱹᱨᱟ ᱜᱮ ᱦᱟᱭᱞᱟᱭᱤᱴ ᱜᱚᱫᱚᱜ ᱠᱟᱱᱟ ᱱᱤᱛᱚᱜ᱾ ᱦᱮᱸ, ᱦᱮᱸ᱾ ᱜᱚᱝᱠᱮ, ᱚᱱᱟ ᱥᱟᱶᱛᱮ ᱱᱤᱛ ᱢᱟ ᱦᱟᱸᱜ, ᱢᱟᱱᱮ, ᱠᱟᱹᱢᱤᱭ ᱫᱟᱵᱤᱱ, ᱡᱮᱦᱮᱛᱩ ᱱᱚᱣᱟ ᱤᱱᱰᱟᱥᱴᱨᱤ ᱟᱭᱢᱟ ᱫᱤᱱ ᱠᱷᱚᱱᱟᱜ ᱢᱮᱱᱟᱜ ᱵᱤᱱᱟ, ᱮᱱᱠᱷᱟᱱ ᱱᱤᱛ ᱡᱟᱦᱟᱸᱭ, ᱢᱟᱱᱮ, ᱱᱟᱣᱟ ᱱᱟᱣᱟ ᱦᱤᱨᱳ ᱠᱚ, ᱦᱤᱨᱳᱭᱤᱱ ᱠᱚᱠᱚ ᱦᱮᱡ ᱟᱠᱟᱱᱟ, ᱩᱱᱠᱩ ᱢᱩᱫᱽᱨᱮ ᱯᱷᱮᱵᱟᱨᱮᱴ ᱚᱠᱚᱭ ᱦᱤᱨᱳ ᱛᱟᱵᱤᱱ? ᱢᱟᱱᱮ, ᱚᱠᱚᱭᱟᱜ ᱱᱟᱯᱟᱭ ᱵᱤᱱ ᱵᱩᱡᱷᱟᱹᱣ ᱜᱮᱭᱟ? ᱦᱮᱸ, ᱵᱚᱞᱮ, ᱮᱠᱪᱩᱭᱮᱞ ᱫᱚ ᱦᱤᱨᱳ ᱦᱤᱨᱳᱭᱤᱱ ᱠᱚᱫᱚ ᱞᱟᱦᱟᱛᱮᱱ ᱠᱚᱦᱚᱸ ᱟᱹᱰᱤ ᱢᱚᱡᱽ ᱠᱚ ᱛᱟᱦᱮᱸ ᱠᱟᱱᱟ, ᱱᱤᱛ ᱦᱚᱸ ᱢᱚᱡᱽ ᱢᱚᱡᱽ ᱠᱚ ᱦᱤᱡᱩᱜ ᱠᱟᱱ ᱜᱮᱭᱟ᱾ ᱟᱫᱚ ᱣᱮᱥᱮ ᱫᱚ ᱢᱚᱴᱟᱢᱩᱴᱤ ᱡᱚᱛᱚ ᱠᱚ ᱴᱷᱤᱠ ᱜᱮᱭᱟ᱾ ᱟᱨ ᱠᱚ ᱢᱮᱱᱟ ᱠᱤ ᱡᱟᱦᱟᱱᱟᱜ ᱜᱨᱩᱯᱤᱝ ᱣᱟᱨᱠ ᱨᱮ, ᱵᱚᱞᱮ ᱡᱚᱛᱚ ᱫᱚ ᱵᱟᱨᱟᱵᱟᱨ ᱫᱚ ᱵᱟᱠᱚ ᱛᱟᱦᱮᱱᱟ᱾ ᱠᱤᱪᱷᱩ ᱜᱟᱱ ᱫᱚ, ᱵᱚᱞᱮ ᱡᱮᱥᱮ ᱵᱚᱞ ᱮᱱᱮᱡ ᱠᱚ ᱵᱚᱱ ᱧᱮᱞᱮᱫ ᱠᱟᱱ ᱜᱮᱭᱟ, ᱢᱤᱫᱴᱮᱡ ᱴᱤᱢ ᱵᱨᱟᱡᱤᱞ ᱡᱤᱛᱟᱹᱜ ᱠᱟᱱᱟ, ᱛᱚ ᱟᱨᱡᱮᱱᱴᱤᱱᱟ ᱡᱤᱛᱟᱹᱜ ᱠᱟᱱᱟ, ᱡᱚᱛᱚ ᱠᱷᱤᱞᱟᱲᱤ ᱠᱚ ᱴᱷᱤᱠ ᱠᱚ ᱜᱟᱛᱮᱜ ᱠᱟᱱᱟ᱾ ᱢᱮᱱᱠᱷᱟᱱ ᱠᱤᱪᱷᱩ ᱜᱟᱱ ᱫᱚ ᱚᱱᱟ ᱢᱚᱫᱽᱫᱷᱮ ᱨᱮ ᱚᱠᱚᱭ ᱫᱚ ᱦᱟᱭᱞᱟᱭᱤᱴ ᱧᱚᱜ ᱠᱚ ᱡᱟᱹᱥᱛᱤ ᱠᱚ ᱛᱟᱦᱮᱱ ᱠᱟᱱᱟ, ᱚᱠᱚᱭ ᱫᱚ ᱥᱴᱨᱟᱭᱠᱟᱨ ᱠᱚ ᱛᱟᱦᱮᱱ ᱠᱟᱱᱟ, ᱛᱚ ᱢᱟᱨᱟᱰᱳᱱᱟ ᱭᱟ ᱡᱚ ᱢᱮᱥᱤ ᱦᱩᱭᱱᱟ, ᱡᱚ ᱜᱚᱲᱚ ᱫᱚ ᱡᱚᱛᱚ ᱦᱚᱲᱟᱜ ᱜᱮ ᱥᱟᱯᱳᱨᱴ ᱢᱮᱱᱟᱜᱼᱟ, ᱢᱮᱱᱠᱷᱟᱱ ᱜᱳᱞ ᱠᱮᱫ ᱠᱟᱱᱟ ᱫᱚ ᱩᱱᱤᱭᱟᱜ ᱡᱟᱹᱥᱛᱤ ᱱᱟᱢ ᱦᱩᱭᱩᱜ ᱠᱟᱱᱟ᱾ ᱟᱫᱚ ᱚᱱᱠᱟ ᱞᱮᱠᱟᱛᱮ ᱟᱵᱚ ᱤᱱᱰᱟᱥᱴᱨᱤ ᱨᱮᱦᱚᱸ ᱠᱩᱨᱩᱢᱩᱴᱩ ᱫᱚ ᱡᱚᱛᱚ ᱪᱷᱳᱴᱟ ᱫᱚ ᱥᱯᱚᱴ ᱵᱚᱭ ᱠᱷᱚᱱ ᱞᱮᱠᱮ ᱦᱟᱸᱰᱮ ᱮᱰᱤᱴᱤᱝ ᱫᱷᱟᱹᱵᱤᱡ ᱨᱮᱱᱟᱜ ᱡᱚᱛᱚ ᱦᱚᱲ ᱠᱚ ᱠᱟᱹᱢᱤᱭᱮᱫᱟ ᱢᱚᱡᱽ ᱜᱮ, ᱟᱨ ᱡᱚᱛᱚ ᱦᱚᱲᱟᱜ ᱠᱟᱹᱢᱤ ᱢᱚᱡᱽ ᱜᱮᱭᱟ᱾ ᱢᱮᱱᱠᱷᱟᱱ ᱚᱱᱟ ᱨᱮ ᱢᱤᱫᱴᱮᱡ ᱦᱤᱨᱳᱭ ᱯᱚᱭᱫᱟᱜ ᱠᱟᱱᱟ, ᱚᱠᱚᱭ ᱫᱚ ᱡᱚᱛᱚ ᱦᱚᱲᱟᱜ ᱥᱟᱯᱳᱨᱴ ᱛᱮ ᱵᱮᱱᱟᱜ ᱠᱟᱱᱟ, ᱟᱨ ᱟᱭᱟᱜ ᱦᱚᱸ ᱚᱱᱟ ᱴᱮᱞᱮᱱᱴ ᱢᱮᱱᱟᱜᱼᱟ, ᱚᱱᱟ ᱠᱚᱦᱚᱸ ᱢᱮᱱᱟᱜᱼᱟ᱾ ᱟᱫᱚ ᱚᱱᱠᱟ ᱞᱮᱠᱟᱛᱮ ᱢᱟᱨᱮ ᱦᱤᱨᱳ ᱠᱚᱨᱮ ᱫᱚ ᱵᱤᱥᱮᱥ ᱠᱟᱭᱛᱮ ᱫᱚᱥᱨᱚᱛᱷ ᱫᱟ ᱟᱹᱰᱤ ᱠᱟᱡᱟᱠ ᱤᱧ ᱠᱩᱥᱤᱭᱟᱭ ᱠᱟᱱᱟ, ᱱᱤᱛ ᱦᱚᱸᱧ ᱠᱩᱥᱤᱭᱟᱭ ᱜᱮᱭᱟ᱾ ᱤᱧᱟᱹᱜ ᱮᱠᱴᱤᱝ ᱦᱚᱸ ᱦᱚᱞᱟ ᱢᱟᱦᱫᱮᱨ ᱦᱚᱸᱞᱤᱧ ᱧᱟᱯᱟᱢ ᱞᱮᱱᱟ ᱟᱥᱟᱱᱥᱳᱞ ᱨᱮ, ᱚᱠᱟᱴᱟᱜ ᱫᱚ ᱟᱭᱮᱥᱯᱟ ᱠᱷᱚᱡ ᱥᱤᱱᱤ ᱮᱣᱟᱨᱰ ᱦᱩᱭ ᱞᱮᱱᱟ, ᱚᱸᱰᱮ ᱦᱚᱸᱞᱤᱧ ᱧᱟᱯᱟᱢ ᱞᱮᱱᱟ᱾ ᱟᱨ ᱟᱞᱮ ᱫᱩᱢᱠᱟ ᱨᱮ ᱵᱟᱨᱟᱵᱟᱨ ᱮ ᱛᱟᱦᱮᱱ ᱠᱟᱱᱟ ᱱᱮᱛᱟᱨ ᱫᱚ᱾ ᱯᱨᱮᱢ ᱢᱟᱨᱰᱤ ᱦᱚᱸ, ᱩᱱᱤ ᱦᱚᱸ ᱴᱷᱤᱠ ᱜᱮᱭᱟ᱾ ᱩᱱ ᱡᱚᱠᱷᱚᱱ ᱱᱟᱱᱟ ᱦᱩᱱᱟᱹᱨ ᱛᱟᱭᱚᱢ ᱫᱚ ᱨᱚᱵᱤ ᱦᱟᱸᱥᱫᱟ ᱛᱟᱠᱚ, ᱱᱩᱠᱩ ᱠᱚ ᱵᱷᱟᱜᱤ ᱜᱮ ᱮᱠᱴᱟᱨ ᱠᱟᱱᱟ ᱠᱚ᱾ ᱱᱩᱭ ᱵᱤᱠᱨᱚᱢ ᱛᱟᱠᱚ, ᱱᱩᱠᱩ ᱠᱚᱢᱮᱰᱤ ᱞᱟᱭᱤᱱ ᱡᱚᱛᱚ ᱵᱷᱟᱜᱤ, ᱡᱚᱛᱚ ᱟᱨᱦᱚᱸ ᱵᱮᱥ ᱠᱮᱨᱮᱠᱴᱟᱨ ᱵᱟᱞᱟ ᱚᱠᱚᱭ ᱠᱚ ᱢᱮᱱᱟᱜ ᱠᱚᱣᱟ, ᱱᱩᱠᱩ ᱠᱚᱦᱚᱸ ᱵᱮᱥ ᱵᱮᱥ ᱢᱮᱱᱟᱜ ᱠᱚᱣᱟ᱾ ᱱᱚᱨᱮᱥ ᱫᱟ ᱛᱟᱠᱚ ᱢᱮᱱᱟᱜ ᱠᱚᱣᱟ, ᱱᱩᱠᱩ ᱵᱮᱥ ᱜᱮᱭᱟ ᱠᱚ ᱡᱚᱛᱚ᱾ ᱟᱨ ᱛᱟᱛᱠᱟᱞ ᱟᱹᱞᱤᱧ ᱫᱚ ᱮᱡᱮ ᱫᱚ ᱪᱮᱫᱟᱜ ᱥᱮ ᱱᱚᱝᱠᱟ ᱞᱤᱧ ᱟᱹᱭᱠᱟᱹᱣᱟ ᱡᱮ ᱱᱮᱛᱟᱨ ᱫᱚ ᱰᱟᱭᱨᱮᱠᱴᱚᱨ ᱨᱩᱯ ᱨᱮᱞᱤᱧ ᱠᱟᱹᱢᱤ ᱠᱷᱟᱡ, ᱟᱹᱞᱤᱧ ᱫᱚ ᱠᱟᱞᱟᱠᱟᱨ ᱫᱚ ᱱᱤᱛᱚᱜ ᱫᱚ ᱡᱚᱛᱚ ᱜᱮ ᱠᱟᱞᱟᱠᱟᱨ᱾ ᱩᱱᱤ ᱱᱤᱭᱟᱹ ᱜᱮᱞᱤᱧ ᱢᱮᱛᱟᱣ ᱠᱚᱣᱟ, ᱟᱢ ᱨᱮ ᱡᱩᱫᱤ 25% ᱴᱮᱞᱮᱱᱴ ᱢᱮᱱᱟᱜᱼᱟ, ᱛᱚᱵᱮ ᱵᱟᱫ ᱵᱟᱹᱠᱤ ᱠᱟᱹᱢᱤ ᱫᱚ ᱤᱧ 75% ᱫᱚ ᱱᱟᱦᱟᱜ ᱤᱧ ᱟᱹᱜᱩᱭ ᱛᱟᱢᱟ᱾ ᱥᱤᱨᱯ ᱟᱢ ᱨᱮ 25% ᱦᱩᱭ ᱦᱤᱡᱩᱜ ᱠᱟᱱᱟ᱾ ᱪᱮᱫᱟᱜ ᱥᱮ ᱟᱹᱞᱤᱧ ᱥᱠᱩᱞ ᱨᱮ ᱢᱟᱦᱟᱥᱚᱭ ᱦᱚᱸ ᱠᱟᱱᱟᱞᱤᱧ᱾ ᱟᱫᱚ ᱡᱩᱫᱤ ᱜᱤᱫᱽᱨᱟᱹ ᱪᱮᱫ ᱴᱷᱮᱡ ᱜᱮ ᱡᱩᱫᱤ ᱞᱤᱧ ᱪᱮᱫ ᱟᱭᱟ, ᱛᱚ ᱚᱱᱟ ᱢᱟᱦᱟᱥᱚᱭ ᱨᱮᱱᱟᱜ ᱟᱹᱞᱤᱧᱟᱜ ᱡᱟᱦᱟᱱ ᱵᱷᱮᱞᱩ ᱫᱚ ᱵᱟᱹᱱᱩᱜᱼᱟ, ᱵᱟᱝ ᱦᱩᱭ ᱞᱮᱱᱟ᱾ ᱦᱮᱸ, ᱚᱠᱚᱭ ᱜᱤᱫᱽᱨᱟᱹ ᱛᱷᱚᱲᱟ ᱜᱟᱱᱮ ᱵᱟᱰᱟᱭᱟ ᱟᱨ ᱩᱱᱤ ᱤᱧ ᱯᱟᱲᱦᱟᱣ ᱠᱟᱛᱮ ᱩᱱᱤᱧ ᱪᱮᱫ ᱦᱚᱪᱚᱭᱮᱭᱟ, ᱛᱚᱵᱮ ᱤᱧᱟᱹᱜ ᱠᱟᱹᱢᱤ ᱚᱸᱰᱮ ᱫᱚᱭ ᱠᱟᱹᱢᱤᱭᱮᱫᱟ ᱡᱮ ᱵᱚᱞᱮ ᱥᱟᱹᱨᱤᱜᱮ ᱤᱧ ᱢᱟᱦᱟᱥᱚᱭ ᱠᱟᱱᱟ ᱢᱮᱱᱛᱮ᱾ ᱦᱮᱸ, ᱟᱫᱚ ᱚᱱᱟ ᱛᱮᱜᱮᱞᱤᱧ ᱢᱮᱛᱟᱣ ᱠᱚᱣᱟ ᱡᱚᱛᱚ ᱴᱷᱤᱠ ᱜᱮ᱾ ᱟᱫᱚ ᱱᱤᱛ ᱦᱚᱸ ᱟᱨᱴᱤᱥᱴ ᱟᱭᱢᱟ ᱠᱚ ᱦᱤᱡᱩᱜ ᱠᱟᱱᱟ, ᱟᱨ ᱛᱟᱛᱠᱟᱞ ᱫᱚ ᱱᱤᱛᱟᱜ ᱰᱮᱴ ᱨᱮ ᱯᱷᱮᱵᱟᱨᱮᱴ ᱦᱤᱨᱳ ᱞᱮᱠᱟ ᱨᱩᱯ ᱨᱮᱫᱚ ᱟᱹᱞᱤᱧ ᱫᱚ ᱵᱮᱥ ᱞᱤᱧ ᱠᱩᱥᱤᱭᱟᱜᱼᱟ ᱡᱚᱛᱚ ᱥᱮᱫ ᱞᱮᱠᱟᱛᱮ, ᱩᱱᱤᱭᱟᱜ ᱮᱠᱴᱤᱝ, ᱩᱱᱤᱭᱟᱜ ᱮᱴᱤᱪᱩᱰ ᱟᱨ ᱩᱱᱤᱭᱟᱜ ᱵᱚᱞᱮ ᱵᱮᱵᱚᱦᱟᱨ ᱠᱚ, ᱟᱨ ᱯᱷᱤᱞᱢ ᱯᱨᱚᱛᱤ ᱨᱮ, ᱥᱤᱱᱮᱢᱟ ᱡᱚᱜᱚᱛ ᱯᱨᱚᱛᱤ ᱨᱮ, ᱱᱚᱣᱟ ᱤᱱᱰᱟᱥᱴᱨᱤ ᱯᱨᱚᱛᱤ ᱨᱮ ᱩᱱᱤᱭᱟᱜ ᱞᱟᱜᱟᱣ, ᱩᱱᱤ ᱫᱚ ᱞᱚᱠᱷᱚᱱ ᱵᱷᱟᱭ, ᱟᱹᱰᱤ ᱠᱟᱡᱟᱠ ᱞᱤᱧ, ᱞᱚᱠᱷᱚᱱ ᱥᱚᱨᱮᱱ, ᱩᱱᱤ ᱟᱹᱰᱤ ᱵᱮᱥ ᱞᱤᱧ ᱠᱩᱥᱤᱣᱟᱭᱟ᱾ ᱦᱮᱸ, ᱟᱨ ᱵᱟᱫ ᱵᱟᱹᱠᱤ ᱠᱚᱦᱚᱸ ᱢᱮᱱᱟᱜ ᱠᱚᱣᱟ, ᱨᱟᱡᱩ ᱨᱟᱡᱽ ᱵᱤᱨᱩᱞᱤ ᱢᱮᱱᱟᱭᱟ, ᱱᱩᱭ ᱨᱚᱵᱤ ᱦᱟᱸᱥᱫᱟ ᱦᱩᱭᱱᱟ, ᱟᱨ ᱠᱚ ᱛᱤᱱᱟᱹᱜ ᱱᱟᱦᱟᱜ ᱵᱟᱹᱞᱤᱧ ᱧᱩᱢ ᱛᱤᱭᱳᱜ ᱠᱚᱣᱟ, ᱱᱩᱠᱩ ᱡᱚᱛᱚ ᱜᱮ ᱴᱷᱤᱠ ᱜᱮᱭᱟ᱾ ᱢᱮᱱᱠᱷᱟᱱ ᱵᱤᱥᱮᱥ ᱪᱮᱫᱟᱜ ᱪᱚ ᱟᱹᱰᱤ ᱡᱟᱹᱥᱛᱤ ᱞᱟᱜᱟᱣ ᱞᱚᱠᱷᱚᱱ ᱵᱷᱟᱭ ᱥᱟᱶᱛᱮ ᱫᱚ, ᱩᱱᱤᱭᱟᱜ ᱨᱮᱥᱯᱮᱠᱴ ᱢᱮᱱᱟᱜᱼᱟ, ᱫᱟᱫᱟ ᱥᱟᱨᱟ ᱫᱤᱱ ᱯᱷᱳᱱ ᱦᱚᱸᱛᱮ ᱞᱤᱧ ᱜᱟᱞᱢᱟᱨᱟᱣ ᱨᱚᱯᱚᱲ ᱞᱤᱧ, ᱟᱨ ᱛᱷᱚᱲᱟ ᱱᱚᱣᱟ ᱰᱮᱵᱷᱞᱚᱯᱢᱮᱱᱴ ᱠᱚᱨᱮᱱᱟᱜ ᱞᱤᱧ ᱜᱟᱞᱢᱟᱨᱟᱜᱼᱟ᱾ ᱛᱚ ᱚᱱᱟᱛᱮ ᱵᱟᱨ ᱥᱮᱫ ᱵᱟᱭ ᱟᱭᱢᱟ ᱨᱚᱠᱚᱢ ᱛᱮ ᱩᱱᱤᱭᱟᱜ ᱫᱚ ᱵᱚᱞᱮ ᱤᱱᱴᱟᱨᱮᱥᱴ ᱞᱤᱧ ᱟᱹᱭᱠᱟᱹᱣᱟ, ᱟᱭᱢᱟ ᱨᱚᱠᱚᱢ, ᱮᱠᱮᱱ ᱮᱠᱴᱤᱝ ᱦᱚᱸ ᱵᱟᱝ, ᱵᱮᱠᱛᱤᱜᱚᱛ ᱨᱩᱯ ᱛᱮᱦᱚᱸ ᱵᱚᱞᱮ ᱩᱱᱤ ᱫᱚ ᱟᱹᱰᱤ ᱠᱟᱡᱟᱠ ᱜᱮᱞᱤᱧ ᱠᱩᱥᱤᱣᱟᱭᱟ ᱟᱹᱞᱤᱧ ᱯᱷᱮᱵᱟᱨᱮᱴ ᱫᱚ᱾ ᱦᱮᱸ, ᱚᱱᱟ ᱥᱟᱶᱛᱮ ᱜᱚᱝᱠᱮ ᱟᱭᱢᱟ ᱜᱟᱱ ᱢᱟᱱᱮ ᱮᱞᱵᱟᱢ ᱠᱚᱨᱮ ᱵᱤᱱ ᱰᱟᱭᱨᱮᱠᱴᱚᱨ ᱟᱠᱟᱫᱟ, ᱯᱷᱤᱞᱢ ᱠᱚᱨᱮ, ᱮᱱᱠᱷᱟᱱ ᱡᱟᱦᱟᱸᱭ ᱱᱟᱣᱟ ᱱᱟᱣᱟ ᱦᱤᱨᱳ ᱠᱚ ᱦᱤᱡᱩᱜ ᱠᱟᱱᱟ, ᱱᱟᱣᱟ ᱱᱟᱣᱟ ᱵᱤᱱ ᱰᱟᱭᱨᱮᱠᱴᱚᱨᱮᱫ ᱠᱚᱣᱟ, ᱛᱚ ᱩᱱᱠᱩ ᱪᱮᱫ ᱪᱮᱫ ᱠᱚ ᱯᱨᱚᱵᱞᱮᱢ ᱠᱚ ᱢᱟᱱᱮ ᱯᱷᱮᱥ ᱜᱮᱭᱟ ᱠᱚ, ᱥᱮ ᱪᱮᱫ ᱪᱮᱫ ᱟᱱᱟᱴ ᱠᱚ ᱛᱟᱦᱮᱱ ᱜᱮᱭᱟ ᱟᱠᱚ ᱴᱷᱮᱱ, ᱡᱟᱦᱟᱸ ᱜᱮᱵᱤᱱ ᱞᱟᱹᱭᱟ ᱱᱟᱣᱟ ᱱᱟᱣᱟ ᱦᱤᱨᱳ ᱠᱚᱣᱟᱜ ᱟᱹᱰᱤ ᱥᱩᱵᱤᱫᱷᱟᱜᱼᱟ? ᱦᱮᱸ, ᱵᱚᱞᱮ ᱩᱱᱠᱩ ᱱᱤᱛᱚᱜ ᱱᱟᱣᱟ ᱱᱟᱣᱟ ᱛᱤᱱᱟᱹᱜ ᱠᱚ ᱦᱤᱡᱩᱜ ᱠᱟᱱᱟ, ᱡᱚᱛᱚ ᱠᱷᱚᱱ ᱯᱨᱚᱛᱷᱚᱢ ᱨᱮ ᱟᱹᱞᱤᱧᱟᱜ ᱫᱚ ᱱᱚᱣᱟ ᱜᱮ, ᱡᱮᱥᱮ ᱟᱹᱞᱤᱧ ᱥᱮᱛᱟᱜ ᱟᱹᱭᱩᱵ ᱠᱚ ᱯᱷᱳᱱᱟ, ᱡᱚᱛᱚ ᱠᱷᱚᱱ ᱯᱨᱚᱛᱷᱚᱢ ᱠᱚ ᱞᱟᱹᱭᱟ, "ᱤᱧ ᱦᱚᱸ ᱮᱞᱵᱟᱢ ᱵᱮᱱᱟᱣ ᱤᱧ ᱢᱮᱱᱫᱟ᱾" ᱟᱫᱚ ᱟᱹᱞᱤᱧᱟᱜ ᱯᱨᱚᱛᱷᱚᱢ ᱠᱚᱥᱪᱮᱱ ᱛᱟᱦᱮᱱᱟ, "ᱪᱮᱫᱟᱜ ᱵᱮᱱᱟᱣ ᱥᱟᱱᱟᱭᱮᱫ ᱢᱮᱭᱟ?" ᱦᱮᱸ, ᱪᱮᱫᱟᱜ ᱵᱮᱱᱟᱣ ᱥᱟᱱᱟᱭᱮᱫ ᱢᱮᱭᱟ? ᱢᱤᱫᱴᱮᱡ ᱡᱟᱦᱟᱸ ᱢᱟᱱᱮ ᱟᱢ ᱱᱤᱛᱚᱜ ᱢᱮᱱᱟ, "ᱤᱧ ᱫᱩᱢᱠᱟ, ᱥᱚᱨᱤ, ᱤᱧ ᱢᱤᱫᱴᱮᱡ ᱫᱤᱞᱞᱤ ᱪᱟᱞᱟᱜ ᱥᱟᱱᱟᱧ, ᱪᱟᱞᱟᱜ ᱟᱹᱧ ᱥᱮ ᱵᱟᱝ?" ᱟᱫᱚ ᱡᱚᱛᱚ ᱠᱷᱚᱱ ᱤᱧᱟᱹᱜ ᱯᱨᱚᱛᱷᱚᱢ ᱠᱚᱥᱪᱮᱱ ᱛᱟᱦᱮᱱᱟ, "ᱪᱮᱫᱟᱜ ᱪᱟᱞᱟᱜ ᱥᱟᱱᱟᱭᱮᱫ ᱢᱮᱭᱟ? ᱪᱮᱫᱟᱜ ᱮᱢ ᱪᱟᱞᱟᱜᱼᱟ?" ᱢᱤᱫᱴᱮᱡ ᱠᱟᱨᱚᱱ ᱦᱩᱭᱩᱜ ᱠᱟᱱᱟ᱾ ᱟᱫᱚ ᱛᱤᱨᱮ ᱠᱚ ᱠᱩᱞᱤ ᱞᱤᱧᱟ ᱠᱚ, "ᱫᱟᱫᱟ, ᱛᱤᱱᱟᱹᱜ ᱜᱟᱱ ᱠᱷᱚᱨᱪᱟᱜᱼᱟ ᱱᱚᱝᱠᱟ?" ᱟᱫᱚ ᱪᱤᱠᱟᱹᱭᱟᱢ, ᱮᱞᱵᱟᱢ ᱵᱮᱱᱟᱣ ᱥᱟᱱᱟᱧᱟ, ᱪᱮᱫᱟᱜ ᱵᱮᱱᱟᱣ ᱥᱟᱱᱟᱧᱟ? ᱟᱫᱚ ᱩᱱᱠᱩ ᱠᱚ ᱞᱟᱹᱭᱟ ᱠᱤ ᱵᱚᱞᱮ, ᱤᱧ ᱫᱚ ᱱᱟᱢ ᱠᱟᱢᱟᱣ ᱥᱟᱱᱟᱧᱟ᱾ ᱦᱮᱸ᱾ ᱟᱪᱪᱷᱟ, ᱱᱟᱢ ᱠᱟᱢᱟᱣ ᱥᱟᱱᱟᱭᱮᱫ ᱢᱮ᱾ ᱟᱨ ᱢᱤᱫᱴᱮᱡ ᱫᱚ ᱠᱚ ᱢᱮᱱᱟ ᱡᱮ, ᱤᱧ ᱫᱚ ᱤᱭᱩᱴᱤᱭᱩᱵ ᱪᱟᱞᱟᱣ ᱥᱟᱱᱟᱧᱟ᱾ ᱟᱫᱚ ᱱᱚᱣᱟ ᱵᱟᱨᱭᱟ ᱡᱤᱱᱤᱥ ᱤᱧ ᱞᱟᱹᱭ ᱟᱠᱚᱣᱟ ᱠᱤ ᱤᱭᱩᱴᱤᱭᱩᱵ ᱪᱟᱞᱟᱣ ᱥᱟᱱᱟᱭᱮᱫ ᱢᱮᱭᱟ, ᱪᱮᱫᱟᱜ ᱪᱟᱞᱟᱣ ᱥᱟᱱᱟᱭᱮᱫ ᱢᱮᱭᱟ? ᱢᱤᱫᱴᱮᱡ ᱫᱚᱠᱚ ᱢᱮᱛᱟᱜᱼᱟ, ᱟᱢ ᱡᱩᱫᱤ ᱚᱱᱟ ᱠᱷᱚᱱ ᱨᱤᱴᱟᱨᱱᱤᱝ ᱥᱟᱱᱟᱭᱮᱫ ᱢᱮᱭᱟ, ᱨᱤᱴᱟᱨᱱ ᱦᱚᱸ ᱡᱮᱢᱚᱱ ᱰᱮᱵᱷᱞᱚᱯᱢᱮᱱᱴ ᱦᱚᱸ ᱦᱩᱭᱩᱜ, ᱟᱢᱟᱜ ᱧᱩᱛᱩᱢ ᱦᱚᱸ ᱦᱩᱭᱩᱜ ᱟᱨ ᱟᱢᱟᱜ ᱨᱤᱴᱟᱨᱱᱤᱝ ᱦᱚᱸ ᱦᱩᱭᱩᱜ᱾ ᱦᱮᱸ, ᱚᱱᱟ ᱠᱷᱟᱹᱛᱤᱨ ᱛᱮ ᱟᱢ ᱡᱩᱫᱤ, ᱦᱮᱸ, ᱟᱨᱱᱤᱝ ᱫᱟᱲᱮᱭᱟᱜ᱾ ᱟᱨ ᱢᱤᱫᱴᱮᱡ ᱫᱚ ᱦᱩᱭᱩᱜ ᱠᱟᱱᱟ ᱥᱚᱠ ᱛᱮ᱾ ᱥᱚᱠ ᱛᱮ ᱢᱟᱱᱮ, ᱟᱨᱮ ᱵᱩᱜᱤ ᱪᱟᱞᱟᱣ ᱟᱨ ᱵᱟᱝ ᱪᱟᱞᱟᱣ ᱮᱱ ᱛᱤᱧ, ᱤᱭᱩᱴᱤᱭᱩᱵ ᱠᱷᱩᱞᱟᱹᱣ ᱨᱮᱢᱟ ᱯᱚᱭᱥᱟ ᱢᱟ ᱵᱟᱝ ᱞᱟᱜᱟᱜ ᱠᱟᱱᱟ᱾ ᱦᱮᱸ, ᱛᱚᱵᱮ ᱚᱱᱟᱨᱮ ᱤᱧ ᱫᱚ ᱟᱹᱞᱤᱧ ᱠᱷᱩᱞᱟᱹᱣᱟ, ᱡᱟ ᱧᱮᱞ ᱠᱷᱟᱡ ᱠᱚ ᱧᱮᱞᱟ, ᱵᱟᱠᱚ ᱧᱮᱞ ᱠᱷᱟᱡ ᱵᱟᱠᱚ ᱧᱮᱞᱟ᱾ ᱡᱚᱛᱚ ᱢᱮᱱᱟ ᱤᱧ ᱛᱮᱧ ᱦᱤᱨᱳ ᱞᱮᱠᱟᱭᱮᱱᱟ, ᱭᱟ ᱤᱧ ᱛᱮᱧ ᱮᱠᱴᱤᱝ ᱞᱮᱠᱟ ᱠᱮᱫᱟ, ᱱᱚᱣᱟ ᱠᱟᱱᱟ᱾ ᱛᱚᱵᱮ ᱱᱚᱣᱟ ᱫᱚ ᱚᱱᱟ ᱥᱚᱠ ᱛᱮ᱾ ᱟᱫᱚ ᱚᱱᱟ ᱛᱮᱜᱮ ᱤᱧ ᱫᱚᱧ ᱞᱟᱹᱭ ᱠᱚᱣᱟ ᱠᱤ, ᱟᱢ ᱫᱚ ᱡᱩᱫᱤ ᱥᱚᱠ ᱛᱮᱢ ᱵᱮᱱᱟᱣ ᱠᱷᱟᱡ, ᱛᱚᱵᱮ ᱱᱚᱣᱟ ᱨᱮ ᱮᱢᱟᱣᱩᱱᱴ ᱨᱮᱱᱟᱜ ᱠᱳᱭ ᱴᱟᱭᱤᱢ, ᱢᱟᱱᱮ, ᱞᱤᱢᱤᱴ ᱵᱟᱹᱱᱩᱜᱼᱟ᱾ ᱦᱮᱸ, ᱥᱚᱠ ᱠᱟᱱ ᱛᱟᱢᱟ, ᱯᱚᱭᱥᱟ ᱢᱮᱱᱟᱜᱼᱟ ᱟᱢ ᱴᱷᱮᱡ, ᱟᱢ ᱦᱟᱣᱟᱭ ᱡᱟᱦᱟᱡᱽ ᱨᱮᱦᱚᱸᱢ ᱥᱩᱴᱤᱝ ᱫᱟᱲᱮᱭᱟᱜᱼᱟ, ᱦᱮᱞᱤᱠᱚᱯᱴᱟᱨ ᱨᱮᱦᱚᱸᱢ ᱥᱩᱴᱤᱝ ᱫᱟᱲᱮᱭᱟᱜᱼᱟ, ᱡᱟᱦᱟᱸ ᱨᱮᱜᱮᱢ ᱢᱮᱱ ᱚᱸᱰᱮᱢ ᱥᱩᱴᱤᱝ ᱫᱟᱲᱮᱭᱟᱜᱼᱟ, ᱴᱷᱤᱠ ᱜᱮᱭᱟ? ᱟᱨ ᱡᱩᱫᱤ ᱢᱤᱫᱴᱮᱱ ᱥᱚᱠ ᱨᱤᱴᱟᱨᱱ ᱮᱢ ᱢᱮᱱ ᱠᱷᱟᱡ ᱫᱚ, ᱟᱢ ᱢᱤᱫᱴᱮᱱ ᱞᱤᱢᱤᱴ ᱵᱟᱡᱮᱴ ᱨᱮᱢ ᱠᱟᱹᱢᱤᱭᱟ, ᱞᱤᱢᱤᱴ ᱵᱟᱡᱮᱴ ᱨᱮᱢ ᱵᱮᱱᱟᱣᱟ᱾ ᱡᱮᱞᱮᱠᱟ ᱢᱮᱞᱟ ᱴᱷᱮᱞᱟ ᱠᱚᱨᱮ ᱫᱚᱠᱟᱱ ᱠᱚ ᱠᱷᱩᱞᱟᱹᱣᱟ, ᱢᱤᱫ ᱫᱤᱱ ᱨᱮᱱᱟᱜ ᱡᱟᱦᱟᱸᱴᱟᱜ ᱢᱮᱞᱟ ᱦᱩᱭᱩᱜ ᱠᱟᱱᱟ, ᱟᱵᱚ ᱴᱷᱮᱡ ᱦᱩᱭᱩᱜᱼᱟ, ᱦᱚᱲ ᱦᱚᱯᱚᱱ ᱠᱚᱣᱟᱜ ᱢᱮᱞᱟ ᱦᱩᱭᱩᱜᱼᱟ, ᱟᱭᱢᱟ ᱨᱚᱠᱚᱢ ᱯᱟᱛᱟ ᱪᱷᱟᱛᱟ ᱦᱩᱭᱩᱜ ᱠᱟᱱᱟ᱾ ᱚᱸᱰᱮ ᱵᱟᱨ ᱨᱚᱠᱚᱢ ᱫᱚᱠᱟᱱ ᱛᱟᱦᱮᱱᱟ᱾ ᱢᱤᱫᱴᱮᱱ ᱫᱚᱠᱟᱱ ᱫᱚ ᱛᱟᱦᱮᱱ ᱠᱟᱱᱟ ᱥᱚᱠ ᱛᱮᱠᱚ ᱫᱚᱠᱟᱱᱟ ᱠᱚᱲᱟ ᱠᱚ, ᱢᱚᱬᱮ ᱜᱚᱴᱮᱡ ᱜᱟᱱ ᱠᱚᱲᱟᱢ ᱧᱟᱯᱟᱢ ᱮᱱᱟ, ᱫᱮᱱ 500 ᱴᱟᱠᱟ, 1000 ᱠᱟᱛᱮ ᱵᱚᱱ ᱡᱟᱢᱟᱭᱟ, ᱟᱨ ᱢᱤᱫᱴᱮᱱ ᱫᱚᱠᱟᱱ ᱵᱚᱱ ᱠᱷᱩᱞᱟᱹᱣᱟ, ᱡᱷᱟᱞᱢᱩᱲᱤ ᱵᱚᱱ ᱟᱹᱠᱷᱨᱤᱧᱟ, ᱟᱱᱰᱟ ᱵᱚᱱ ᱟᱹᱠᱷᱨᱤᱧᱟ, ᱡᱟ ᱠᱚ ᱟᱹᱠᱷᱨᱤᱧᱟ, ᱢᱚᱥᱛᱤ ᱠᱟ ᱢᱚᱥᱛᱤ ᱦᱚᱸ ᱦᱩᱭᱩᱜᱼᱟ, ᱛᱷᱚᱲᱟ ᱜᱟᱱ ᱡᱟ ᱦᱩᱭᱱᱟ ᱦᱩᱭᱱᱟ, ᱤᱱᱟᱹ ᱡᱚᱢ ᱧᱩ ᱛᱚ ᱠᱷᱚᱨᱪᱟ ᱩᱰᱩᱠᱚᱜᱼᱟ, ᱴᱷᱤᱠ? ᱟᱨ ᱢᱤᱫᱴᱮᱱ ᱫᱚᱠᱟᱱ ᱫᱚ ᱱᱚᱝᱠᱟᱱᱟᱜ ᱫᱚᱠᱟᱱ ᱛᱟᱦᱮᱸ ᱠᱟᱱᱟ, ᱚᱠᱚᱭ ᱫᱚ ᱯᱟᱨᱢᱟᱱᱮᱱᱴ ᱫᱚᱠᱟᱱ ᱠᱟᱱ ᱛᱟᱠᱚᱣᱟ, ᱚᱠᱚᱭ ᱫᱚ ᱚᱱᱟ ᱫᱚ ᱩᱱᱠᱩ ᱫᱚ ᱵᱚᱨᱟᱵᱚᱨ ᱯᱨᱚᱯᱷᱮᱥᱚᱱᱟᱞ ᱠᱟᱱᱟ ᱠᱚ, ᱫᱤᱠᱩ ᱠᱚᱠᱚ ᱫᱚᱠᱟᱱ ᱫᱟ, ᱡᱮᱥᱮ ᱱᱩᱠᱩ ᱠᱚᱠᱚ ᱫᱚᱠᱟᱱ ᱫᱟ, ᱱᱩᱠᱩ ᱡᱮᱞᱮ ᱵᱟᱹᱴᱤ ᱠᱚ, ᱥᱤᱸᱜᱟᱲᱟ ᱠᱚ, ᱪᱮᱫ ᱠᱚ, ᱱᱩᱠᱩ ᱫᱚ ᱯᱚᱨᱤᱵᱟᱨ ᱪᱟᱞᱟᱜ ᱠᱟᱱ ᱛᱟᱠᱚᱣᱟ᱾ ᱟᱫᱚ ᱩᱱᱤ ᱫᱚ ᱟᱡ ᱜᱮ ᱴᱷᱤᱠ ᱠᱟᱫᱟ, ᱱᱚᱣᱟ ᱫᱚᱠᱟᱱ ᱨᱮ, ᱱᱚᱣᱟ ᱢᱮᱞᱟ ᱨᱮ ᱛᱤᱱᱟᱹᱜ ᱨᱮᱱᱟᱜ ᱯᱩᱸᱡᱤᱧ ᱞᱟᱜᱟᱣ ᱞᱮᱠᱷᱟᱡ ᱤᱧᱟᱹᱜ ᱨᱤᱴᱟᱨᱱᱤᱝ ᱦᱤᱡᱩᱜᱼᱟ, ᱴᱷᱤᱠ ᱜᱮᱭᱟ? ᱪᱮᱫᱟᱜ ᱥᱮ ᱩᱱᱤ ᱫᱚ ᱩᱱᱟᱹᱜ ᱯᱚᱭᱥᱟ ᱨᱤᱴᱟᱨᱱᱤᱝ ᱡᱟᱹᱨᱩᱲ ᱟᱭᱟ᱾ ᱛᱚ ᱩᱱᱤ ᱫᱚ ᱢᱤᱫᱴᱮᱱ ᱯᱞᱟᱱᱤᱝ ᱠᱟᱛᱮ ᱫᱚᱠᱟᱱᱟ, ᱧᱤᱫᱟᱹ ᱵᱷᱳᱨ ᱨᱮ ᱛᱤᱱᱟᱹᱜ ᱜᱟᱱ ᱥᱮᱞᱤᱝ ᱦᱩᱭᱩᱜᱼᱟ, ᱛᱤᱱᱟᱹᱜ ᱜᱟᱱ ᱯᱚᱭᱥᱟᱧ ᱞᱟᱜᱟᱣ ᱞᱮᱠᱷᱟᱡ ᱱᱚᱣᱟ ᱦᱩᱭᱩᱜᱼᱟ, ᱛᱤᱱᱟᱹᱜ ᱜᱟᱱ ᱟᱴᱟᱧ ᱦᱟᱛᱟᱣ ᱞᱮᱠᱷᱟᱡ ᱡᱩᱛᱩᱜᱼᱟ, ᱛᱤᱱᱟᱹᱜ ᱜᱟᱱ ᱪᱤᱱᱤᱧ ᱦᱟᱛᱟᱣ ᱞᱮᱠᱷᱟᱡ ᱦᱩᱭᱩᱜᱼᱟ᱾ ᱛᱚ ᱢᱤᱫᱴᱮᱱ ᱯᱞᱟᱱᱤᱝ ᱠᱟᱛᱮ, ᱪᱮᱫᱟᱜ ᱡᱮ ᱩᱱᱤ ᱨᱤᱴᱟᱨᱱᱤᱝ ᱡᱟᱹᱨᱩᱲ ᱟᱭᱟ᱾ ᱟᱨ ᱢᱤᱫᱴᱮᱱ ᱫᱚ ᱱᱚᱝᱠᱟᱱᱟᱜ ᱠᱟᱱᱟ ᱡᱮ ᱵᱤᱨᱫᱟ ᱨᱤᱴᱟᱨᱱᱤᱝ ᱨᱮᱱᱟᱜ ᱡᱟᱦᱟᱸ ᱠᱟᱛᱷᱟ ᱵᱟᱹᱱᱩᱜᱼᱟ, ᱟᱯᱱᱟᱨ ᱠᱚᱲᱟᱢ ᱧᱟᱯᱟᱢ ᱱᱟ, ᱢᱟᱥᱛᱤ ᱦᱩᱭᱱᱟ, ᱜᱚᱴᱟ ᱧᱤᱫᱟᱹ ᱚᱲᱟᱜ ᱨᱮᱱ ᱦᱚᱸᱠᱚ ᱢᱮᱱ ᱠᱮᱫᱟ, "ᱵᱮᱴᱟ ᱫᱚ ᱟᱞᱮ ᱨᱮᱱ ᱫᱚ ᱫᱚᱠᱟᱱᱮ ᱠᱷᱩᱞᱟᱹᱣ ᱠᱟᱫᱟ ᱢᱮᱞᱟ ᱨᱮ, ᱯᱚᱭᱥᱟᱭ ᱠᱟᱢᱟᱣ ᱞᱟᱹᱜᱤᱫ, ᱢᱮᱱᱠᱷᱟᱱ ᱯᱚᱭᱥᱟ ᱠᱚ ᱦᱩᱭᱩᱜᱼᱟ ᱟᱨ ᱵᱟᱝ ᱤᱱᱟᱹ ᱥᱚᱠ ᱛᱮ", ᱴᱷᱤᱠ ᱜᱮᱭᱟ? ᱛᱚ ᱱᱚᱝᱠᱟ ᱠᱟᱱ ᱜᱮᱭᱟ ᱱᱚᱣᱟ ᱨᱮᱦᱚᱸ᱾ ᱟᱫᱚ ᱱᱚᱣᱟ ᱨᱮ ᱟᱭᱢᱟ ᱱᱚᱝᱠᱟᱱ ᱠᱚ ᱟᱨᱴᱤᱥᱴ ᱠᱚ ᱦᱤᱡᱩᱜ ᱠᱟᱱᱟ, ᱚᱠᱚᱭ ᱫᱚ ᱥᱚᱠ ᱛᱮᱠᱚ ᱦᱤᱡᱩᱜ ᱠᱟᱱᱟ, ᱟᱡ ᱨᱮ ᱴᱮᱞᱮᱱᱴ ᱢᱮᱱᱟᱜ ᱥᱮ ᱵᱟᱹᱱᱩᱜ, ᱢᱮᱱᱠᱷᱟᱱ ᱩᱱᱤ ᱫᱚ ᱴᱮᱞᱮᱱᱴ ᱵᱚᱞᱮ ᱟᱡ ᱥᱚᱠ ᱛᱮ ᱦᱤᱡᱩᱜ ᱠᱟᱱᱟ, ᱵᱮᱱᱟᱣ ᱠᱮᱫᱟᱭ, ᱢᱤᱫᱴᱮᱡ ᱵᱟᱨᱭᱟ ᱵᱮᱱᱟᱣ ᱠᱮᱫᱟᱭ, ᱟᱨ ᱩᱱᱤ ᱫᱚ ᱱᱤᱛᱚᱝ ᱫᱚ ᱞᱟᱯᱟᱛᱟᱭ᱾ ᱩᱱᱤ ᱫᱚ ᱜᱟᱭᱮᱵ ᱮᱱᱟᱭ, ᱵᱟᱭ ᱪᱟᱞᱟᱣ ᱮᱱᱟ᱾ ᱪᱮᱫᱟᱜ ᱮᱱᱛᱮ ᱢᱤᱫᱴᱮᱡ ᱡᱤᱱᱤᱥ ᱠᱟᱱᱟ, ᱤᱧ ᱧᱮᱞ ᱟᱠᱟᱫ ᱜᱮᱭᱟ ᱵᱚᱱ, ᱡᱟᱣᱮᱫ ᱟᱠᱛᱟᱨ ᱩᱱᱟᱹᱜ ᱫᱤᱱ ᱠᱷᱚᱱ ᱦᱤᱱᱫᱤ ᱥᱤᱱᱮᱢᱟ ᱨᱮ ᱥᱮᱨᱮᱧ ᱮ ᱚᱞ ᱠᱮᱫᱟ, ᱵᱟᱭ ᱥᱮᱨᱮᱧ ᱮᱫᱟ᱾ ᱥᱮ ᱩᱱᱤ ᱵᱟᱰᱟᱭᱟ ᱡᱮ ᱟᱭᱟᱜ ᱴᱮᱞᱮᱱᱴ ᱪᱮᱫ ᱠᱟᱱᱟ ᱢᱮᱱᱛᱮ᱾ ᱟᱫᱚ ᱟᱹᱞᱤᱧᱟᱜ ᱱᱚᱣᱟ ᱜᱮ ᱢᱮᱱ ᱡᱚᱝ ᱫᱚ ᱠᱟᱱᱟ, ᱵᱚᱞᱮ ᱡᱟᱦᱟᱸ ᱡᱚᱛᱚ ᱨᱮᱜᱮ ᱠᱮᱨᱤᱭᱟᱨ ᱫᱚ ᱢᱮᱱᱟᱜᱼᱟ᱾ ᱡᱚᱛᱚ ᱨᱮᱜᱮ ᱠᱮᱨᱤᱭᱟᱨ ᱢᱮᱱᱟᱜᱼᱟ᱾ ᱟᱵᱚ ᱢᱤᱫᱴᱮᱡ ᱡᱤᱱᱤᱥ ᱵᱚᱱ ᱵᱟᱲᱟᱭᱟ, ᱦᱤᱨᱳ ᱨᱮᱜᱮ ᱠᱮᱨᱤᱭᱟᱨ ᱢᱮᱱᱟᱜᱼᱟ ᱢᱮᱱᱛᱮ, ᱚᱱᱠᱟ ᱠᱟᱛᱷᱟ ᱵᱟᱝ ᱠᱟᱱᱟ᱾ ᱭᱟ ᱢᱤᱫᱴᱮᱡ ᱴᱮᱠᱱᱤᱥᱤᱭᱟᱱ ᱠᱟᱱᱟ, ᱩᱱᱤ ᱨᱮᱜᱮ ᱠᱟᱱᱟ᱾ ᱡᱚᱛᱚ ᱨᱮᱜᱮ ᱠᱮᱨᱤᱭᱟᱨ ᱢᱮᱱᱟᱜᱼᱟ, ᱥᱮᱨᱮᱧ ᱨᱮ ᱢᱮᱱᱟᱜᱼᱟ, ᱮᱠᱴᱤᱝ ᱨᱮ ᱢᱮᱱᱟᱜᱼᱟ᱾ ᱟᱫᱚ ᱡᱚᱛᱚ ᱯᱨᱚᱛᱷᱚᱢ ᱫᱚ ᱟᱹᱞᱤᱧᱟᱜ ᱫᱚ ᱱᱤᱭᱟᱹ ᱜᱮ ᱠᱟᱨᱚᱱ, ᱟᱫᱚ ᱱᱚᱣᱟ ᱫᱚ ᱮᱠᱥᱯᱤᱨᱤᱭᱮᱱᱥ ᱨᱮ ᱞᱤᱧ ᱧᱮᱞ ᱠᱮᱫᱟ ᱠᱤ ᱯᱟᱹᱦᱤᱞ ᱵᱟᱰᱟᱭ ᱦᱩᱭᱩᱜᱼᱟ ᱤᱧ ᱨᱮ ᱪᱮᱫ ᱴᱮᱞᱮᱱᱴ ᱢᱮᱱᱟᱜᱼᱟ᱾ ᱦᱮᱸ, ᱵᱚᱞᱮ ᱤᱧ ᱨᱮ ᱪᱮᱫ ᱴᱮᱞᱮᱱᱴ ᱢᱮᱱᱟᱜᱼᱟ, ᱤᱧ ᱪᱮᱫ ᱤᱧ ᱪᱮᱠᱟ ᱫᱟᱲᱮᱭᱟᱜᱼᱟ᱾ ᱟᱫᱚ ᱤᱧ ᱯᱟᱹᱦᱤᱞ ᱵᱩᱡᱷᱟᱹᱣ ᱡᱟᱹᱨᱩᱲ ᱠᱟᱱᱟ ᱡᱮ ᱤᱧ ᱪᱮᱫ ᱴᱮᱞᱮᱱᱴ ᱢᱮᱱᱟᱜ ᱛᱤᱧᱟᱹ, ᱚᱱᱟ ᱨᱮᱜᱮ ᱡᱩᱫᱤᱧ ᱞᱟᱦᱟ ᱤᱫᱤ ᱞᱮᱱᱠᱷᱟᱡ ᱚᱱᱟ ᱨᱮᱦᱚᱸ ᱠᱮᱨᱤᱭᱟᱨ ᱫᱚ ᱢᱮᱱᱟᱜ᱾ ᱚᱱᱟ ᱨᱮᱦᱚᱸ ᱠᱮᱨᱤᱭᱟᱨ ᱫᱚ ᱢᱮᱱᱟᱜ᱾ ᱟᱨ ᱡᱟᱹᱨᱩᱲ ᱫᱚ ᱵᱟᱝ ᱠᱟᱱᱟ ᱦᱟᱹᱱᱤ ᱧᱮᱞᱛᱮ ᱵᱚᱞᱮ ᱩᱱᱤ ᱦᱤᱨᱳ ᱠᱟᱱᱟ, ᱤᱧ ᱦᱚᱸ ᱯᱟᱞᱮᱧ ᱞᱮᱜᱟ ᱞᱮᱜᱮ, ᱱᱚᱝᱠᱟ ᱫᱚ ᱵᱟᱝ ᱠᱟᱱᱟ᱾ ᱟᱯᱱᱟᱨ ᱛᱮ ᱯᱟᱹᱦᱤᱞ ᱵᱩᱡᱷᱟᱹᱣ ᱴᱷᱤᱠ ᱦᱩᱭᱩᱜᱼᱟ ᱡᱮ ᱵᱚᱞᱮ ᱤᱧ ᱨᱮ ᱪᱮᱫ ᱴᱮᱞᱮᱱᱴ ᱢᱮᱱᱟᱜᱼᱟ᱾ ᱦᱮᱸ, ᱟᱨ ᱵᱟᱨ ᱯᱮ ᱦᱚᱲ ᱴᱷᱮᱡ ᱦᱚᱸ ᱱᱚᱣᱟᱢ ᱵᱩᱡᱽ ᱫᱟᱲᱮᱭᱟᱜ ᱜᱮᱭᱟ ᱠᱤ ᱞᱟᱹᱭ ᱫᱟᱭᱟ ᱟᱢ ᱫᱚ ᱟᱹᱰᱤ ᱢᱚᱡᱽ ᱮᱢ ᱥᱮᱨᱮᱧ ᱫᱟᱲᱮᱭᱟᱜ ᱠᱟᱱᱟ, ᱛᱚ ᱚᱱᱟᱨᱮ ᱟᱢ ᱵᱩᱡᱽ ᱫᱟᱲᱮᱭᱟᱜᱼᱟ ᱦᱮᱸ ᱟᱢ ᱫᱚ ᱟᱹᱰᱤ ᱢᱚᱡᱽ ᱮᱠᱴᱤᱝ ᱫᱟᱲᱮᱭᱟᱜ ᱠᱟᱱᱟ, ᱯᱟᱸᱪ ᱦᱚᱲ ᱠᱚ ᱞᱟᱹᱭ ᱮᱫᱟ, ᱛᱚ ᱟᱢ ᱦᱚᱸ ᱮᱠᱴᱤᱝ ᱫᱟᱲᱮᱭᱟᱜᱼᱟ᱾ ᱛᱚ ᱟᱢ ᱚᱱᱟᱨᱮ, ᱚᱱᱟ ᱯᱤᱪᱷᱮ ᱨᱮ ᱫᱤᱢᱟᱜᱽ ᱞᱟᱜᱟᱣ ᱦᱩᱭᱩᱜᱼᱟ, ᱭᱟ ᱚᱱᱟᱨᱮ ᱨᱤᱦᱟᱨᱥᱮᱞ ᱤᱫᱤ ᱦᱩᱭᱩᱜᱼᱟ, ᱯᱨᱮᱠᱴᱤᱥ ᱤᱫᱤ ᱦᱩᱭᱩᱜᱼᱟ, ᱛᱚ ᱚᱱᱟ ᱨᱮᱦᱚᱸ ᱠᱮᱨᱤᱭᱟᱨ ᱢᱮᱱᱟᱜᱼᱟ᱾ ᱟᱫᱚ ᱱᱚᱰᱮ ᱤᱧᱟᱹᱜ ᱠᱚ ᱦᱤᱡᱩᱜ ᱟᱠᱚ ᱟᱭᱢᱟ, ᱱᱤᱛᱚᱜ 172ᱴᱤᱧ ᱞᱟᱹᱭ ᱠᱮᱫᱟ, ᱩᱱᱟᱹᱜ ᱮᱞᱵᱟᱢ ᱵᱮᱱᱟᱣ ᱠᱮᱫᱟ, ᱛᱚ ᱨᱚᱠᱚᱢ ᱨᱚᱠᱚᱢ ᱟᱨᱴᱤᱥᱴ ᱠᱚ ᱦᱮᱡ ᱟᱠᱟᱱᱟ᱾ ᱟᱨ ᱩᱱᱠᱩ ᱥᱟᱶᱛᱮ ᱱᱚᱝᱠᱟ ᱱᱚᱝᱠᱟ ᱯᱨᱚᱵᱞᱮᱢ ᱦᱩᱭ ᱟᱠᱟᱱᱟ, ᱱᱚᱝᱠᱟ ᱱᱚᱝᱠᱟ ᱯᱨᱚᱵᱞᱮᱢ ᱤᱧ ᱥᱟᱶᱛᱮ ᱦᱩᱭ ᱟᱠᱟᱱᱟ, ᱩᱱᱠᱩ ᱢᱟᱠᱚ ᱯᱨᱚᱵᱞᱮᱢ ᱥᱮ ᱟᱞᱟᱫᱟ ᱵᱮᱯᱟᱨ, ᱤᱧ ᱴᱷᱮᱱ ᱱᱚᱣᱟ ᱯᱨᱚᱵᱞᱮᱢ ᱦᱮᱡ ᱟᱠᱟᱱᱟ, ᱵᱚᱞᱮ ᱩᱱᱤᱢ ᱪᱤᱠᱟ ᱦᱚᱪᱚᱭᱮᱭᱟ ᱪᱤᱠᱟᱛᱮ? ᱦᱮᱸ, ᱵᱚᱞᱮ ᱚᱱᱟ ᱯᱷᱤᱞᱤᱝ, ᱚᱱᱟ ᱮᱠᱥᱯᱨᱮᱥᱚᱱ, ᱚᱱᱟ ᱵᱟᱝ ᱦᱮᱡ ᱫᱟᱲᱮᱭᱟᱜ ᱠᱟᱱᱟ᱾ ᱪᱮᱫᱟᱜ ᱥᱮ ᱚᱱᱟᱨᱮ ᱚᱱᱟ ᱡᱤᱱᱤᱥ ᱵᱟᱹᱱᱩᱜᱼᱟ᱾ ᱟᱨ ᱱᱚᱣᱟ ᱫᱚ ᱢᱤᱫᱴᱮᱡ ᱡᱤᱱᱤᱥ ᱠᱚ ᱢᱮᱱᱟ ᱠᱤ ᱱᱚᱣᱟ ᱠᱚᱦᱚᱸ ᱛᱷᱚᱲᱟ ᱜᱟᱱ ᱫᱚ ᱜᱚᱰ ᱜᱤᱯᱷᱴᱮᱰ ᱠᱟᱱᱟ, ᱜᱚᱰ ᱜᱤᱯᱷᱴᱮᱰ ᱠᱟᱱᱟ᱾ ᱟᱵᱚ ᱵᱚᱱ ᱧᱮᱞᱮᱫ ᱠᱟᱱ ᱜᱮᱭᱟ ᱵᱚᱞᱤᱣᱩᱰ ᱠᱚᱨᱮ ᱦᱚᱸ ᱠᱚ ᱠᱟᱹᱢᱤ ᱠᱟᱱᱟ, ᱥᱟᱦᱨᱩᱠ ᱠᱷᱟᱱ ᱠᱷᱚᱱ ᱦᱚᱸ ᱢᱚᱡᱽ ᱢᱚᱡᱽ ᱠᱚᱲᱟ ᱢᱮᱱᱟᱜ ᱠᱚᱣᱟ, ᱥᱟᱞᱢᱟᱱ ᱠᱷᱟᱱ ᱠᱷᱚᱱ ᱦᱚᱸ ᱢᱚᱡᱽ ᱢᱚᱡᱽ ᱠᱚᱲᱟ ᱢᱮᱱᱟᱜ ᱠᱚᱣᱟ, ᱟᱨ ᱦᱤᱨᱳ ᱠᱷᱚᱱ ᱦᱚᱸ ᱢᱚᱡᱽ ᱢᱚᱡᱽ ᱪᱮᱦᱨᱟ ᱪᱮᱦᱨᱟ ᱫᱩᱱᱤᱭᱟᱹ ᱨᱮ ᱠᱚᱲᱟ ᱢᱮᱱᱟᱜ ᱠᱚᱣᱟ, ᱵᱷᱟᱨᱚᱛ ᱨᱮ ᱢᱮᱱᱟᱜ ᱠᱚᱣᱟ᱾ ᱦᱮᱸ, ᱚᱢᱤᱛᱟᱵᱷ ᱵᱚᱪᱪᱚᱱ ᱠᱷᱚᱱ ᱦᱚᱸ ᱢᱚᱡᱽ ᱢᱚᱡᱽ ᱦᱚᱲ ᱢᱮᱱᱟᱜ ᱠᱚᱣᱟ᱾ ᱢᱮᱱᱠᱷᱟᱱ ᱩᱱᱠᱩ ᱦᱚᱸ ᱢᱤᱫᱴᱮᱡ ᱴᱮᱞᱮᱱᱴ ᱢᱮᱱᱟᱜᱼᱟ, ᱜᱩᱱ ᱢᱮᱱᱟᱜᱼᱟ, ᱚᱠᱟᱴᱟᱜ ᱫᱚ ᱩᱱᱠᱩ ᱠᱷᱚᱱ ᱦᱟᱴ ᱠᱮ ᱩᱱᱤ ᱵᱮᱱᱟᱣ ᱮ ᱠᱟᱱᱟ᱾ ᱟᱫᱚ ᱚᱱᱟᱛᱮ ᱯᱨᱚᱵᱞᱮᱢ ᱫᱚ ᱢᱮᱱᱟᱜ ᱜᱮᱭᱟ᱾ ᱟᱫᱚ ᱤᱧᱟᱹᱜ ᱢᱤᱫᱴᱮᱡ ᱜᱮ ᱢᱮᱥᱮᱡᱽ ᱫᱚ ᱵᱚᱞᱮ ᱡᱟᱦᱟᱸᱭ ᱜᱮ ᱴᱮᱞᱮᱱᱴ ᱠᱟᱱ ᱛᱟᱠᱚᱣᱟ, ᱟᱯᱱᱟᱨᱟᱜ ᱴᱮᱞᱮᱱᱴ ᱯᱟᱹᱦᱤᱞ ᱧᱮᱞ ᱴᱷᱤᱠ ᱢᱮ, ᱟᱨ ᱚᱱᱟ ᱨᱮᱜᱮ ᱞᱟᱦᱟᱜ ᱢᱮ᱾ ᱡᱮᱭᱥᱮ ᱟᱹᱰᱤ ᱫᱤᱱ ᱟᱵᱚ ᱦᱚᱲ ᱦᱚᱯᱚᱱ ᱨᱮ ᱵᱤᱥᱮᱥ ᱠᱟᱭᱛᱮ ᱛᱟᱦᱮᱸ ᱠᱟᱱᱟ, ᱮᱰᱩᱠᱮᱥᱚᱱ ᱞᱟᱭᱤᱱ ᱨᱮᱦᱚᱸ ᱠᱤ ᱰᱚᱠᱴᱚᱨ, ᱤᱧᱡᱤᱱᱤᱭᱟᱨ ᱪᱷᱟᱲᱟ ᱠᱟᱛᱮ ᱟᱵᱚ ᱫᱚ ᱦᱚᱲ ᱫᱚ ᱪᱮᱫ ᱦᱚᱸ ᱵᱟᱵᱚᱱ ᱢᱮᱛᱟᱜ ᱠᱟᱱᱟ᱾ ᱦᱮᱸ, ᱱᱮᱛᱟᱨ ᱫᱚ ᱢᱮᱱᱠᱷᱟᱱ ᱚᱱᱟ ᱡᱤᱱᱤᱥ ᱫᱚ ᱵᱚᱫᱚᱞ ᱦᱩᱭᱩᱜᱼᱟ᱾ ᱱᱮᱛᱟᱨ ᱫᱚ ᱢᱟᱦᱟᱥᱚᱭ ᱦᱚᱸ ᱠᱮᱨᱤᱭᱟᱨ ᱠᱟᱱᱟ, ᱯᱨᱚᱯᱷᱮᱥᱚᱨ ᱦᱚᱸ ᱠᱮᱨᱤᱭᱟᱨ ᱠᱟᱱᱟ, ᱢᱤᱫᱴᱮᱱ ᱴᱮᱠᱱᱤᱥᱤᱭᱟᱱ ᱦᱚᱸ ᱠᱮᱨᱤᱭᱟᱨ ᱠᱟᱱᱟ, ᱢᱤᱫᱴᱮᱱ ᱠᱮᱢᱮᱨᱟᱢᱮᱱ ᱦᱚᱸ ᱠᱮᱨᱤᱭᱟᱨ ᱠᱟᱱᱟ᱾ ᱡᱩᱫᱤ ᱩᱱᱤ ᱜᱤᱫᱽᱨᱟᱹ ᱠᱟᱹᱴᱤᱡ ᱠᱷᱚᱱ ᱮᱢᱟ ᱞᱮᱭᱟ, ᱚᱱᱟ ᱨᱮ ᱤᱱᱴᱟᱨᱮᱥᱴᱮᱰ ᱢᱮᱱᱟᱜ ᱛᱟᱭᱟ, ᱟᱫᱚ ᱚᱱᱟ ᱨᱮ ᱠᱮᱨᱤᱭᱟᱨ ᱮ ᱵᱮᱱᱟᱣ ᱫᱟᱲᱮᱭᱟᱜᱼᱟ, ᱪᱮᱫᱟᱜ ᱵᱟᱭ ᱵᱮᱱᱟᱣ ᱫᱟᱲᱮᱭᱟᱜᱼᱟ? ᱟᱫᱚ ᱡᱟᱹᱨᱩᱲ ᱫᱚ ᱵᱟᱝ ᱠᱟᱱᱟ ᱮᱠᱮᱱ ᱰᱚᱠᱴᱚᱨ ᱟᱨ ᱤᱧᱡᱤᱱᱤᱭᱟᱨ ᱜᱮ ᱫᱩᱱᱤᱭᱟᱹ ᱨᱮ ᱢᱮᱱᱟᱜ ᱠᱚᱣᱟ, ᱩᱱᱠᱩ ᱠᱚ ᱡᱚᱢ ᱧᱩᱭᱮᱫᱟ ᱢᱮᱱᱛᱮ, ᱟᱨ ᱵᱟᱫ ᱵᱟᱹᱠᱤ ᱠᱚ ᱟᱭᱢᱟ ᱞᱟᱭᱤᱱ ᱢᱮᱱᱟᱜ ᱜᱮᱭᱟ᱾ ᱟᱫᱚ ᱚᱱᱟ ᱡᱚᱛᱚ ᱯᱟᱦᱪᱟᱱ ᱦᱩᱭᱩᱜᱼᱟ, ᱵᱟᱰᱟᱭ ᱦᱩᱭᱩᱜᱼᱟ ᱵᱚᱞᱮ ᱱᱩᱭ ᱨᱮ ᱪᱮᱫ ᱴᱮᱞᱮᱱᱴ ᱢᱮᱱᱟᱜᱼᱟ᱾ ᱟᱫᱚ ᱯᱨᱚᱵᱞᱮᱢ ᱫᱚ ᱦᱩᱭᱩᱜ ᱠᱟᱱ ᱜᱮᱭᱟ, ᱱᱚᱜᱼᱚ ᱱᱚᱝᱠᱟᱛᱮ ᱟᱭᱢᱟ ᱠᱚ ᱦᱤᱡᱩᱜ ᱠᱟᱱ ᱜᱮᱭᱟ ᱟᱨᱴᱤᱥᱴ᱾ ᱟᱫᱚ ᱞᱮ ᱡᱩᱛ ᱚᱱᱟᱞᱮ ᱠᱟᱹᱢᱤ ᱦᱚᱪᱚᱭᱮᱫ ᱠᱚᱣᱟ, ᱡᱟᱦᱟᱸ ᱞᱮᱠᱟ ᱠᱩᱨᱩᱢᱩᱴᱩ ᱦᱩᱭᱩᱜ ᱠᱟᱱᱟ, ᱟᱡ ᱛᱮᱜᱮ ᱛᱟᱭᱚᱢ ᱛᱮᱠᱚ ᱵᱩᱡᱷᱟᱹᱣ ᱧᱟᱢ ᱮᱫᱟ ᱱᱟᱦᱟᱜ ᱤᱧ ᱫᱟᱲᱮᱭᱟᱜᱼᱟ ᱥᱮ ᱵᱟᱹᱧ ᱫᱟᱲᱮᱭᱟᱜᱼᱟ᱾ ᱴᱷᱤᱠ ᱜᱮᱭᱟ, ᱚᱱᱠᱟᱱ ᱠᱷᱮᱛᱨᱮ ᱦᱤᱡᱩᱜ ᱠᱟᱱᱟ᱾ ᱚᱱᱟ ᱥᱟᱶᱛᱮ ᱜᱚᱢᱠᱮ, ᱱᱤᱛ ᱡᱟᱦᱟᱸ ᱟᱵᱚᱱᱟᱜ ᱱᱚᱣᱟ ᱥᱟᱱᱛᱟᱞᱤ ᱤᱱᱰᱟᱥᱴᱨᱤ ᱠᱚ ᱦᱤᱡᱩᱜ ᱠᱟᱱᱟ ᱠᱚ ᱥᱮ ᱦᱤᱡᱩᱜ ᱞᱟᱹᱜᱤᱫ ᱠᱚ, ᱩᱱᱠᱩ ᱠᱚ ᱪᱮᱫ ᱢᱮᱥᱮᱡᱽ ᱵᱮᱱ ᱮᱢᱟ ᱠᱚᱣᱟ? ᱡᱚᱛᱚ ᱠᱷᱚᱱ ᱢᱟᱨᱟᱝ ᱠᱟᱛᱷᱟ ᱫᱚ ᱱᱤᱛ ᱫᱷᱟᱹᱵᱤᱡ ᱛᱮ ᱯᱟᱥᱮᱡ ᱜᱮ ᱟᱵᱚ ᱤᱱᱰᱟᱥᱴᱨᱤ ᱨᱮ ᱠᱤᱪᱷᱩ ᱜᱟᱱ ᱦᱚᱲ ᱜᱮ ᱢᱮᱱᱟᱜ ᱠᱚᱣᱟ, ᱦᱤᱨᱳ ᱦᱤᱨᱳᱭᱤᱱ ᱠᱚ ᱢᱮᱱᱟᱜ ᱠᱚᱣᱟ ᱭᱟ ᱴᱮᱠᱱᱤᱥᱤᱭᱟᱱ ᱢᱮᱱᱟᱜ ᱠᱚᱣᱟ, ᱥᱟᱶᱛᱮ ᱟᱹᱞᱤᱧ ᱵᱟᱹᱞᱤᱧ ᱠᱟᱹᱢᱤ ᱞᱮᱜᱟ ᱟᱠᱟᱫ᱾ ᱟᱨ ᱧᱩᱢ ᱧᱟᱢᱚᱜ ᱨᱮ ᱛᱤᱱᱟᱹᱜ ᱢᱚᱴᱟᱢᱩᱴᱤ ᱢᱮᱱᱟᱜ ᱠᱚᱣᱟ, ᱡᱚᱛᱚ ᱥᱟᱶᱛᱮ ᱞᱤᱧ ᱠᱟᱹᱢᱤ ᱞᱮᱜᱟ ᱠᱟᱫᱟ, ᱡᱚᱛᱚ ᱥᱟᱶᱛᱮ ᱞᱤᱧ ᱧᱮᱞ ᱠᱮᱫᱟ᱾ ᱟᱫᱚ ᱦᱤᱡᱩᱜ ᱠᱟᱱ ᱡᱮᱱᱟᱨᱮᱥᱚᱱ ᱞᱟᱹᱜᱤᱫ ᱫᱚ ᱵᱤᱥᱮᱥ ᱠᱟᱭᱛᱮ ᱟᱹᱞᱤᱧᱟᱜ ᱫᱚ ᱢᱤᱫᱴᱮᱡ ᱜᱮᱭᱟ ᱢᱮᱱ ᱢᱮᱥᱮᱡᱽ ᱫᱚ ᱠᱤ ᱱᱚᱣᱟ ᱞᱟᱭᱤᱱ ᱨᱮ ᱦᱤᱡᱩᱜ ᱛᱟᱵᱚᱱ ᱯᱮ᱾ ᱟᱨ ᱦᱩᱭ ᱫᱟᱲᱮᱭᱟᱜ ᱠᱷᱟᱡ, ᱵᱚᱞᱮ ᱥᱚᱢᱵᱷᱚᱵ ᱢᱮᱱᱟᱜ ᱠᱷᱟᱡ ᱠᱤ ᱱᱚᱣᱟ ᱨᱮ ᱛᱤᱱᱟᱹᱜ ᱠᱳᱨᱥ ᱫᱚ ᱟᱹᱰᱤ ᱫᱚᱨᱠᱟᱨ ᱜᱮᱭᱟ᱾ ᱡᱟᱦᱟᱱᱟᱜ ᱜᱮ, ᱪᱟᱦᱮ ᱮᱠᱴᱤᱝ ᱞᱟᱭᱤᱱ ᱨᱮᱵᱮᱱ ᱪᱟᱞᱟᱜ ᱠᱟᱱ, ᱛᱚᱵᱮ acting, dancing, album, music video ᱨᱮ ᱦᱤᱡᱩᱜ ᱞᱮᱠᱷᱟᱡ ᱫᱚ ᱰᱟᱱᱥ ᱠᱚ, ᱱᱚᱣᱟ ᱠᱚ ᱨᱮᱱᱟᱜ ᱠᱳᱨᱥ ᱞᱮᱠᱷᱟᱡ ᱫᱚ ᱟᱹᱰᱤ ᱵᱮᱥ᱾ ᱴᱮᱠᱱᱤᱥᱤᱭᱟᱱ ᱦᱚᱸ, ᱢᱟᱱᱞᱤᱭᱟ ᱠᱮᱢᱮᱨᱟᱢᱮᱱ ᱠᱟᱱᱟᱭ, ᱭᱟ ᱰᱟᱭᱨᱮᱠᱥᱚᱱ ᱠᱟᱱᱟᱭ, ᱡᱚ ᱵᱷᱤ ᱦᱮ, ᱵᱚᱞᱮ ᱱᱚᱣᱟ ᱨᱮᱱᱟᱜ ᱵᱮᱥ ᱢᱤᱫᱴᱮᱡ ᱴᱨᱮᱱᱤᱝ ᱦᱩᱭ ᱞᱮᱱ ᱠᱷᱟᱡ, ᱡᱚ ᱵᱷᱤ ᱠᱤᱪᱷᱩ ᱜᱟᱱ ᱜᱮ ᱱᱚᱣᱟ ᱦᱟᱛᱟᱣ ᱞᱮᱠᱷᱟᱡ ᱟᱹᱰᱤ ᱜᱟᱯᱟ ᱫᱤᱱ ᱱᱚᱣᱟ ᱞᱟᱦᱟ ᱥᱮᱫ ᱟᱹᱰᱤ ᱟᱭᱢᱟ ᱱᱚᱣᱟ ᱨᱮ ᱵᱮᱱᱤᱯᱷᱤᱴ ᱢᱮᱱᱟᱜᱼᱟ᱾ ᱦᱮᱸ, ᱟᱨ ᱵᱮᱱᱤᱯᱷᱤᱴ ᱥᱮᱱᱥ ᱫᱚ ᱱᱚᱝᱠᱟ ᱜᱮ, ᱢᱤᱫ ᱵᱟᱨ ᱱᱚᱝᱠᱟᱱ ᱱᱚᱝᱠᱟᱱ ᱠᱚᱲᱟ ᱞᱤᱧ ᱮᱰᱵᱷᱟᱭᱤᱥ ᱞᱤᱧ ᱮᱢᱟᱜ ᱠᱚᱣᱟ, ᱚᱠᱚᱭ ᱫᱚ ᱱᱤᱛᱚᱜ ᱵᱷᱟᱜᱮ ᱵᱷᱟᱜᱮ, ᱪᱮᱫ ᱠᱚ ᱢᱮᱛᱟᱜᱼᱟ, ᱠᱚᱞᱮᱡᱽ ᱨᱮ, ᱥᱠᱩᱞ ᱠᱚᱨᱮ ᱠᱚ ᱴᱤᱪᱟᱨ ᱠᱟᱱᱟ, ᱢᱤᱣᱡᱤᱠ ᱴᱤᱪᱟᱨ ᱠᱟᱱᱟ᱾ ᱟᱹᱞᱤᱧ ᱱᱚᱝᱠᱟᱱ ᱱᱚᱝᱠᱟ ᱞᱤᱧ ᱩᱴᱷᱟᱹᱣ ᱟᱹᱜᱩ ᱠᱮᱫ ᱠᱚᱣᱟ, ᱩᱱᱤ ᱚᱸᱰᱮ ᱚᱠᱚᱭ ᱦᱚᱸ ᱵᱟᱠᱚ ᱯᱩᱪᱷᱟᱹᱣ ᱮᱫᱮ ᱠᱟᱱ ᱛᱟᱦᱮᱱᱟ᱾ ᱢᱮᱱᱠᱷᱟᱱ ᱛᱤᱨᱮᱞᱤᱧ ᱟᱹᱜᱩ ᱠᱮᱫᱮᱭᱟ, ᱟᱹᱞᱤᱧ ᱴᱷᱮᱱ ᱠᱚᱱᱴᱟᱠᱴ ᱨᱮ ᱦᱮᱡ ᱮᱱᱟ᱾ ᱛᱚ ᱠᱚᱱᱴᱟᱠᱴ ᱨᱮ ᱦᱮᱡ ᱠᱟᱛᱮ ᱧᱮᱞ ᱵᱮᱱ, ᱟᱹᱞᱤᱧ ᱢᱮᱛᱟ ᱫᱮᱭᱟ, "ᱟᱢ ᱟᱹᱰᱤ ᱢᱚᱡᱮᱢ ᱥᱮᱨᱮᱧ ᱮᱫᱟ, ᱟᱢ ᱫᱚ ᱴᱨᱮᱱᱤᱝ ᱪᱟᱞᱟᱜ ᱢᱮ᱾" ᱛᱚ ᱞᱟᱠᱷᱱᱟᱣ ᱞᱤᱧ ᱠᱩᱞ ᱠᱟᱫᱮᱭᱟ᱾ ᱞᱟᱠᱷᱱᱟᱣ ᱠᱩᱞ ᱠᱟᱛᱮ ᱚᱸᱰᱮ ᱠᱷᱚᱡ, ᱚᱸᱰᱮ ᱥᱟᱹᱛ ᱠᱮᱫᱟ ᱠᱳᱨᱥ, ᱚᱸᱰᱮ ᱠᱷᱚᱡ ᱱᱤᱛᱚᱜ ᱪᱟᱞᱟᱣ ᱮᱱᱟ, ᱠᱮᱨᱚᱞ ᱨᱮ ᱪᱟᱞᱟᱣ ᱮᱱᱟ ᱛᱷᱚᱲᱟ ᱫᱤᱱ ᱥᱠᱩᱞ ᱴᱤᱪᱟᱨ ᱨᱮ, ᱢᱤᱣᱡᱤᱠ ᱴᱤᱪᱟᱨ᱾ ᱟᱨ ᱚᱸᱰᱮ ᱠᱷᱚᱡ ᱱᱤᱛᱚᱜ ᱫᱚ ᱯᱷᱟᱨᱟᱠᱠᱟ ᱵᱮᱱ ᱟᱸᱡᱚᱢ ᱠᱟᱜ ᱠᱷᱟᱡ, ᱳᱭᱮᱥᱴ ᱵᱮᱝᱜᱚᱞ ᱯᱷᱟᱨᱟᱠᱠᱟ ᱨᱮ, ᱚᱸᱰᱮ ᱱᱤᱛᱚᱜ ᱥᱮᱱᱴᱨᱟᱞ ᱥᱠᱩᱞ ᱨᱮ ᱢᱤᱣᱡᱤᱠ ᱴᱤᱪᱟᱨ, ᱥᱮᱱᱴᱨᱟᱞ ᱥᱠᱩᱞ ᱨᱮ ᱢᱤᱣᱡᱤᱠ ᱴᱤᱪᱟᱨ᱾ ᱦᱮᱸ, ᱟᱨ ᱩᱱᱤᱭᱟᱜ ᱦᱚᱸ ᱪᱮᱱᱮᱞ ᱢᱮᱱᱟᱜ ᱛᱟᱭᱟ, ᱪᱮᱫ ᱠᱚ ᱢᱮᱛᱟᱜᱼᱟ, ᱱᱚᱭᱮᱞ ᱠᱤᱥᱳᱨ ᱦᱟᱸᱥᱫᱟ ᱚᱯᱷᱤᱥᱤᱭᱟᱞ ᱠᱟᱛᱮ, ᱡᱟᱦᱟᱸ ᱛᱤᱥ ᱯᱮ ᱧᱮᱞ ᱞᱮᱠᱷᱟᱡ ᱫᱚ ᱧᱟᱢ ᱯᱮᱭᱟ᱾ ᱛᱤᱨᱭᱟᱹ, ᱜᱤᱴᱟᱨ, ᱡᱚᱛᱚ ᱨᱮ ᱢᱤᱣᱡᱤᱠ ᱨᱮᱱ ᱴᱤᱪᱟᱨ ᱠᱟᱱᱟ᱾ ᱟᱫᱚ ᱚᱱᱠᱟ ᱞᱮᱠᱟᱛᱮ ᱩᱱᱤ ᱢᱤᱫᱴᱮᱡ ᱞᱟᱭᱤᱱ ᱞᱤᱧ ᱥᱟᱵ ᱟᱫᱮᱭᱟ, ᱴᱨᱮᱱᱤᱝ ᱜᱮᱭᱟᱱ ᱦᱚᱛᱮ ᱛᱮ ᱱᱤᱛᱚᱜ ᱫᱚ ᱴᱤᱪᱟᱨ ᱦᱚᱸ ᱴᱤᱪᱟᱨ ᱠᱟᱱᱟ, ᱜᱚᱵᱷᱚᱨᱱᱢᱮᱱᱴ ᱴᱤᱪᱟᱨ ᱠᱟᱱᱟ, ᱟᱨ ᱢᱤᱣᱡᱤᱠ ᱞᱟᱭᱤᱱ ᱨᱮᱦᱚᱸ ᱜᱤᱫᱽᱨᱟᱹ ᱠᱚ ᱪᱮᱫ ᱟᱠᱚ ᱠᱟᱱᱟ, ᱵᱷᱟᱜᱮ ᱢᱤᱫᱴᱮᱡ ᱠᱟᱹᱢ ᱣᱟᱨᱠ ᱮᱫᱟ, ᱯᱚᱭᱥᱟ ᱦᱚᱸ ᱤᱱᱠᱟᱢ ᱦᱩᱭᱩᱜ ᱠᱟᱱ ᱛᱟᱭᱟ, ᱴᱤᱪᱟᱨ ᱦᱚᱸ ᱠᱟᱱᱟ, ᱡᱚᱛᱚ ᱨᱚᱠᱚᱢ ᱦᱩᱭᱩᱜ ᱠᱟᱱᱟ᱾ ᱟᱫᱚ ᱟᱹᱞᱤᱧᱟᱜ ᱠᱟᱹᱢᱤ ᱠᱟᱱ ᱛᱟᱵᱚ ᱱᱤᱛᱚᱜ ᱜᱟᱯᱟ ᱫᱤᱱ ᱠᱚᱢᱯᱤᱴᱤᱥᱚᱱ ᱢᱟᱨᱠᱮᱴ, ᱛᱤᱱᱟᱹᱜ ᱟᱞᱮ ᱞᱮ ᱪᱮᱠᱟ ᱠᱮᱫᱟ, ᱟᱞᱮ ᱫᱚ ᱟᱞᱮᱭᱟᱜ ᱮᱠᱥᱯᱤᱨᱤᱭᱮᱱᱥ ᱛᱮ, ᱟᱯᱱᱟᱨᱟᱜ ᱴᱮᱞᱮᱱᱴ ᱛᱮ, ᱡᱮ ᱟᱯᱱᱟᱨ ᱨᱮᱭᱟᱜ ᱜᱩᱱ ᱛᱟᱦᱮᱸ ᱠᱟᱱᱟ, ᱧᱮᱞ ᱠᱟᱛᱮ ᱱᱚᱣᱟ ᱠᱚᱛᱮ ᱞᱮ ᱪᱮᱫ ᱠᱮᱫ ᱛᱮᱞᱮ ᱪᱮᱠᱟ ᱠᱮᱫᱟ᱾ ᱢᱮᱱᱠᱷᱟᱱ ᱜᱟᱯᱟ ᱫᱤᱱ ᱫᱚ ᱱᱚᱣᱟ ᱫᱚ ᱠᱚᱢᱯᱤᱴᱤᱥᱚᱱ ᱢᱟᱨᱠᱮᱴ, ᱟᱨ ᱠᱚᱢᱯᱤᱴᱤᱥᱚᱱ ᱢᱟᱨᱠᱮᱴ ᱦᱩᱭ ᱞᱮᱱᱟ ᱪᱮᱫ ᱠᱟᱱᱟ, ᱛᱚ ᱚᱸᱰᱮ ᱫᱚ ᱵᱮᱥ ᱡᱩᱫᱤ ᱵᱟᱢ ᱵᱟᱰᱟᱭ ᱠᱷᱟᱱ, ᱡᱮᱞᱮᱠᱟ ᱟᱹᱞᱤᱧ ᱵᱟᱨᱭᱟ ᱯᱮᱭᱟ ᱯᱷᱳᱨ ᱦᱩᱭᱞᱟᱨ ᱜᱟᱹᱰᱤ ᱢᱮᱱᱟᱜ ᱛᱟᱹᱞᱤᱧᱟ, ᱜᱟᱹᱰᱤ ᱞᱤᱧ ᱪᱟᱞᱟᱣᱟ, ᱟᱹᱞᱤᱧᱟᱜ ᱟᱯᱱᱟᱨ ᱛᱮᱜᱮ ᱯᱷᱳᱨ ᱦᱩᱭᱞᱟᱨ ᱞᱤᱧ ᱪᱟᱞᱟᱣᱟ᱾ ᱦᱮᱸ, ᱢᱮᱱᱠᱷᱟᱱ